ᱩᱫᱩᱜ ᱩᱫᱮᱞᱮᱫᱼᱟ ᱞᱮ ᱦᱩᱨᱩᱢ ᱥᱮᱸᱜᱮᱞ᱾ ᱮ ᱦᱚᱯᱚᱱ ᱢᱟᱹᱭ! ᱦᱮᱸ, ᱦᱚᱨᱚᱜ ᱪᱤᱱ ᱥᱟᱥᱟᱝ ᱥᱟᱹᱲᱤ ᱵᱟᱸᱫᱮ ᱠᱟᱛᱮ ᱵᱟᱝ, ᱟᱹᱰᱤ ᱪᱮᱦᱨᱟᱢ ᱧᱮᱞᱚᱜ ᱠᱟᱱᱟ᱾ ᱛᱤᱨᱮ ᱫᱩᱞ ᱪᱩᱲᱤ, ᱦᱚᱴᱚᱜ ᱨᱮ ᱢᱟᱞᱟ, ᱡᱟᱸᱜᱟ ᱨᱮ ᱛᱚᱲᱟ, ᱛᱤᱱᱟᱹᱜ ᱢᱚᱡᱽ ᱮᱢ ᱥᱟᱡᱟᱣ ᱟᱠᱟᱱᱟ᱾ ᱥᱟᱹᱨᱤ ᱥᱮ ᱪᱮᱫ ᱦᱤᱞᱤ? ᱟᱹᱰᱤ ᱪᱮᱦᱨᱟᱧ ᱧᱮᱞᱚᱜ ᱠᱟᱱᱟ᱾ ᱦᱳᱭ ᱦᱚᱯᱚᱱ ᱢᱟᱹᱭ, ᱛᱤᱦᱤᱧ ᱫᱚ ᱵᱟᱝ, ᱟᱹᱰᱤ ᱱᱟᱣᱟ ᱜᱮᱢ ᱧᱮᱞᱚᱜ ᱠᱟᱱᱟ᱾ ᱫᱷᱩᱨ ᱦᱤᱞᱤ᱾ ᱦᱚᱲᱢᱚ ᱯᱮᱨᱮᱡ ᱠᱚ ᱥᱟᱡᱽ ᱟᱠᱟᱫ ᱢᱮᱭᱟ, ᱞᱩᱜᱽᱲᱤ ᱞᱟᱯᱚ ᱛᱮᱠᱚ ᱯᱮᱨᱮᱡ ᱟᱠᱟᱫ ᱢᱮᱭᱟ, ᱥᱟᱶᱛᱮ ᱜᱟᱹᱰᱤ ᱜᱷᱚᱲᱟ ᱛᱤᱱᱟᱹᱜ ᱦᱮᱡ ᱞᱮᱱᱟ᱾ ᱪᱮᱫᱟᱜ ᱵᱟᱝ ᱦᱤᱡᱩᱜᱼᱟ ᱫᱤᱫᱤ? ᱪᱮᱫᱟᱜ ᱵᱟᱝ ᱦᱤᱡᱩᱜᱼᱟ? ᱢᱟᱨᱟᱝ ᱨᱮᱞᱣᱮ ᱚᱯᱷᱤᱥᱟᱨ᱾ ᱦᱳᱭ᱾ ᱟᱨ ᱪᱟᱥᱵᱟᱥ ᱦᱚᱸᱛᱚ ᱛᱤᱱᱟᱹᱜ᱾ ᱦᱳᱭ᱾ ᱦᱮᱸ ᱫᱤᱫᱤ, ᱦᱳᱭ᱾ ᱛᱤᱱᱟᱹᱜ ᱱᱟᱯᱟᱭ ᱱᱟᱯᱟᱭ ᱚᱲᱟᱜ ᱫᱩᱣᱟᱹᱨ᱾ ᱦᱳᱭ, ᱦᱳᱭ, ᱦᱳᱭ᱾ ᱦᱮᱸ ᱫᱤᱫᱤ, ᱦᱳᱭ᱾ ᱢᱤᱫ ᱠᱟᱛᱷᱟ ᱛᱮ ᱢᱮᱱ ᱜᱟᱱᱚᱜᱼᱟ, ᱦᱚᱯᱚᱱ ᱢᱟᱹᱭ ᱫᱚ ᱮᱠᱮᱵᱟᱨᱮ ᱨᱟᱡᱽ ᱨᱮᱱ ᱨᱟᱱᱤ ᱞᱮᱠᱟ᱾ ᱦᱮᱸ ᱫᱤᱫᱤ, ᱟᱨᱤᱧ ᱢᱮᱱᱫᱟ ᱪᱮᱫ? ᱦᱚᱯᱚᱱ ᱢᱟᱹᱭ ᱡᱟᱦᱟᱸ ᱞᱮᱠᱟ ᱥᱮ, ᱦᱳᱭ᱾ ᱦᱮᱸ ᱡᱟᱶᱟᱭ ᱵᱟᱹᱵᱩ ᱚᱱᱠᱟ ᱞᱮᱠᱟ᱾ ᱦᱳᱭ᱾ ᱠᱟᱛᱷᱟ ᱜᱮ ᱢᱤᱫ ᱪᱟᱸᱫᱟ ᱞᱮᱠᱟ᱾ ᱦᱳᱭ, ᱟᱵᱮᱱ ᱫᱚ ᱨᱟᱹᱥᱠᱟᱹ ᱛᱮᱵᱮᱱ ᱪᱷᱩᱨ ᱟᱠᱟᱱᱟ᱾ ᱦᱟᱯᱮ ᱠᱟᱛᱷᱟ ᱡᱩᱛᱟᱹᱭ ᱯᱮᱭᱟ᱾ ᱫᱤᱨᱚᱢ ᱨᱮᱱᱟᱜ ᱦᱟᱹᱞᱪᱟᱹᱞ ᱨᱟᱹᱥᱠᱟᱹᱭ ᱥᱟᱨᱥᱟᱣᱟ, ᱢᱚᱱᱮ ᱦᱚᱭ ᱵᱷᱟᱸᱜᱚᱲᱟ᱾ ᱚᱱᱠᱟ ᱜᱮ ᱵᱟᱹᱭᱥᱟᱹᱠᱷ ᱵᱷᱟᱸᱰᱚᱱ ᱨᱟᱠᱟᱵᱟ, ᱥᱟᱶᱛᱟ ᱞᱮ ᱞᱟᱸᱫᱩᱲᱟ, ᱩᱱ ᱫᱚ ᱪᱮᱫ ᱵᱮᱱ ᱪᱤᱠᱟᱹᱭᱟ? ᱵᱟᱝ, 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 ᱮᱠᱫᱚᱢ ᱚᱱᱠᱟᱱ ᱠᱟᱛᱷᱟ ᱫᱚ ᱟᱞᱚᱢ ᱢᱚᱱᱮᱭᱟ᱾ ᱪᱮᱫ ᱛᱮᱪᱚᱝ ᱦᱟᱱᱟ ᱱᱟᱣᱟᱢ ᱪᱤᱱᱛᱟᱹ ᱟᱹᱪᱩᱨᱟ? ᱧᱮᱞ ᱢᱮᱥᱮ ᱟᱹᱞᱤᱧᱟᱜ ᱨᱟᱹᱥᱠᱟᱹ ᱢᱚᱱᱮ ᱛᱤᱱᱟᱹᱜ, ᱟᱨ ᱟᱢ ᱡᱩᱫᱤ ᱦᱟᱱᱟ ᱱᱟᱣᱟᱢ ᱪᱤᱱᱛᱟᱹᱭᱟ, ᱟᱹᱞᱤᱧ ᱪᱮᱫ ᱞᱮᱠᱟᱞᱤᱧ ᱵᱩᱡᱷᱟᱹᱣᱟ? ᱫᱷᱩᱨ ᱦᱤᱞᱤ, ᱥᱟᱹᱜᱩᱱ ᱥᱩᱯᱟᱹᱲᱤ ᱚᱴᱟᱝᱚᱜᱼᱟ, ᱛᱚᱞ ᱜᱤᱨᱟᱹ ᱛᱚᱯᱟᱜᱚᱜᱼᱟ᱾ ᱵᱟᱝᱟ ᱦᱚᱯᱚᱱ ᱢᱟᱹᱭ, ᱮᱠᱫᱚᱢ ᱚᱱᱟ ᱠᱚᱫᱚ ᱵᱟᱝ ᱦᱩᱭᱩᱜᱼᱟ᱾ ᱧᱮᱞ ᱢᱮ, ᱮ ᱦᱚᱯᱚᱱ ᱢᱟᱹᱭ, ᱥᱟᱹᱜᱩᱱ ᱥᱩᱯᱟᱹᱲᱤ ᱚᱴᱟᱝᱚᱜᱼᱟ, ᱛᱚᱞ ᱜᱤᱨᱟᱹ ᱛᱚᱯᱟᱜᱚᱜᱼᱟ᱾ ᱚᱱᱟ ᱤᱭᱟᱹ ᱫᱚ ᱛᱤᱥ ᱨᱮᱦᱚᱸ ᱟᱞᱚᱢ ᱪᱤᱱᱛᱟᱹᱭᱟ᱾ ᱦᱟᱨᱟᱜ ᱧᱮᱞᱛᱮ ᱥᱚᱱᱟ ᱟᱞᱚᱢ ᱢᱚᱱᱮᱭᱟ, ᱯᱟᱞᱮᱱ ᱵᱷᱚᱛᱲᱟ ᱢᱮᱲᱦᱮᱫ ᱨᱮᱦᱚᱸ ᱦᱩᱭ ᱫᱟᱲᱮᱭᱟᱜᱼᱟ᱾ ᱵᱟᱝᱟ ᱦᱚᱯᱚᱱ ᱢᱟᱹᱭ᱾ ᱢᱚᱱᱮ ᱠᱮᱴᱮᱡ ᱢᱮ, ᱰᱟᱸᱰᱟ ᱥᱚᱠᱛᱚᱭ ᱢᱮ᱾ ᱟᱢᱟᱜ ᱥᱩᱠᱷᱟᱹᱞᱤ ᱜᱷᱟᱨᱚᱸᱡᱽ ᱛᱮᱭᱟᱨ ᱞᱟᱹᱜᱤᱫ ᱯᱟᱹᱦᱲᱤ ᱜᱤᱰᱤ ᱢᱮ᱾ ᱦᱮᱞᱮ, ᱟᱨᱡᱟᱣ ᱵᱤᱨᱡᱟᱹᱣ ᱥᱤᱨᱡᱚᱱᱤᱭᱟᱹ, ᱦᱮ ᱟᱢ ᱞᱟᱹᱜᱤᱫ ᱛᱮ ᱥᱚᱱᱟ ᱨᱩᱯᱟᱹ ᱰᱩᱞᱟᱹ ᱪᱮᱛᱟᱱ ᱨᱮᱭ ᱫᱚᱲᱚᱢ ᱟᱠᱟᱫᱟ᱾ ᱦᱮᱞᱮ᱾ ᱦᱳᱭ ᱦᱚᱯᱚᱱ ᱢᱟᱹᱭ, ᱛᱚᱞ ᱜᱤᱨᱟᱹ ᱛᱚᱯᱟᱜᱚᱜ ᱠᱟᱱ ᱟᱵᱚ ᱞᱮᱠᱟᱱ ᱛᱤᱨᱞᱟᱹ ᱠᱷᱟᱹᱛᱤᱨ ᱥᱟᱹᱜᱩᱱ ᱥᱩᱯᱟᱹᱲᱤ ᱯᱮᱨᱮᱡ ᱞᱚᱴᱟ ᱫᱟᱜ ᱦᱚᱸ ᱫᱟᱲᱠᱩᱡᱚᱜ ᱠᱟᱱᱟ᱾ ᱦᱮ ᱟᱵᱚ ᱠᱷᱟᱹᱛᱤᱨᱟᱜ ᱛᱮ᱾ ᱦᱮᱞᱮ᱾ ᱦᱮᱸ ᱦᱚᱯᱚᱱ ᱢᱟᱹᱭ, ᱟᱢ ᱫᱚ ᱯᱮ ᱵᱚᱭᱦᱟ ᱨᱮᱱ ᱢᱤᱥᱨᱟ, ᱥᱚᱦᱟᱜ ᱫᱩᱞᱟᱹᱲ ᱛᱮ ᱯᱩᱨᱩᱱ ᱢᱮᱱᱟᱜ ᱢᱮᱭᱟ᱾ ᱦᱮᱞᱮ᱾ ᱫᱩᱞᱟᱹᱲ ᱟᱞᱟᱝ ᱛᱮ ᱛᱚᱯᱟ ᱢᱮᱱᱟᱜ ᱢᱮᱭᱟ᱾ ᱦᱮᱞᱮ᱾ ᱟᱢ ᱫᱚ ᱨᱟᱦᱤ ᱪᱚᱰᱚᱨ ᱪᱮᱛᱟᱱ ᱥᱟᱸᱜᱮ ᱵᱟᱹᱨᱭᱟᱹᱛ ᱜᱟᱹᱰᱤ ᱪᱮᱛᱟᱱ ᱜᱟᱹᱰᱤ, ᱦᱮᱸ᱾ ᱢᱚᱴᱚᱨ ᱪᱮᱛᱟᱱ ᱢᱚᱴᱚᱨ᱾ ᱟᱬᱜᱚ ᱠᱟᱛᱮ ᱦᱚᱯᱚᱱ ᱢᱟᱹᱭ ᱨᱮᱱ ᱤᱨᱤᱞ ᱛᱮᱫ ᱠᱩᱲᱤ ᱛᱟᱠᱚ ᱥᱮ ᱟᱡᱷᱱᱟᱨ ᱛᱮᱫ ᱪᱤᱞᱤ ᱛᱟᱠᱚ ᱵᱟᱲᱟᱭ ᱢᱮ? ᱦᱮᱸ, ᱪᱮᱫ ᱢᱮᱛᱟ ᱠᱚᱣᱟ? ᱢᱮᱛᱟ ᱠᱚᱣᱟᱹᱧ᱾ ᱦᱮᱸ᱾ ᱵᱩᱨᱩ ᱨᱮ ᱥᱤᱧ ᱟᱲᱮ ᱧᱮᱞᱚᱜ ᱫᱟᱞᱟᱭ ᱫᱟᱞᱟᱭ, ᱥᱤᱥᱤ ᱞᱟᱹᱜᱤᱫ ᱦᱟᱞᱮ, ᱥᱤᱥᱤ ᱞᱟᱹᱜᱤᱫ ᱦᱟᱞᱮ ᱥᱚᱢᱚᱭ ᱜᱮ ᱵᱟᱝ, ᱥᱤᱥᱤ ᱞᱟᱹᱜᱤᱫ ᱦᱟᱞᱮ, ᱥᱤᱥᱤ ᱞᱟᱹᱜᱤᱫ ᱦᱟᱞᱮ ᱥᱚᱢᱚᱭ ᱜᱮ ᱵᱟᱝ᱾ ᱦᱚᱯᱚᱱ, ᱟᱹᱰᱤ ᱪᱮᱦᱨᱟ ᱥᱮᱨᱮᱧ ᱮᱢ ᱥᱮᱬᱟ ᱟᱠᱟᱫᱟ, ᱦᱚᱯᱚᱱ᱾ ᱡᱚᱡᱚᱢ ᱢᱮᱥᱟ ᱴᱟᱴᱟ, ᱥᱟᱵᱮᱨ, ᱥᱟᱵᱮᱨ᱾ ᱦᱚᱯᱚᱱ ᱫᱟ᱾ ᱢᱮᱱᱟᱜ ᱠᱚᱛᱤᱧᱟᱞᱮ ᱥᱟᱸᱜᱮ ᱥᱟᱸᱜᱟᱛ ᱯᱮᱲᱟ, ᱩᱱᱠᱩ ᱥᱟᱶᱛᱮ ᱨᱚᱯᱚᱲ, ᱩᱱᱠᱩ ᱥᱟᱶᱛᱮ ᱨᱚᱯᱚᱲ ᱴᱟᱭᱤᱢ ᱜᱮ ᱵᱟᱝ, ᱩᱱᱠᱩ ᱥᱟᱶᱛᱮ ᱨᱚᱯᱚᱲ, ᱩᱱᱠᱩ ᱥᱟᱶᱛᱮ ᱨᱚᱯᱚᱲ ᱥᱚᱢᱚᱭ ᱜᱮ ᱵᱟᱝ᱾ ᱮ ᱦᱚᱯᱚᱱ! ᱦᱚᱯᱚᱱ! ᱮ ᱦᱚᱯᱚᱱ! ᱭᱟ, ᱱᱤᱴᱟᱜ ᱜᱮᱢ ᱵᱟᱠᱷᱮᱲ ᱠᱮᱫ ᱫᱚᱭᱟ᱾ ᱦᱳᱭ ᱫᱟᱫᱟ᱾ ᱮᱭᱟ, ᱱᱚᱝᱠᱟ ᱜᱮᱢ ᱵᱟᱠᱷᱮᱲᱟ ᱵᱟᱝ? ᱮᱭᱟ, ᱚᱱᱟ ᱟᱢ ᱵᱟᱨᱮᱛ ᱴᱟᱺᱰᱤ ᱨᱮ ᱵᱟᱝ, ᱡᱟᱦᱟᱸ ᱛᱤᱱᱟᱹᱜ ᱠᱚᱲᱟ ᱠᱩᱲᱤ ᱢᱮᱱᱟᱜ ᱠᱚᱣᱟ ᱵᱟᱝ, ᱮᱭᱟ, ᱟᱢ ᱴᱷᱮᱱ ᱜᱮ ᱡᱚᱛᱚ ᱠᱚ ᱡᱷᱟᱞ ᱫᱟᱲᱮ ᱠᱚᱣᱟ᱾ ᱦᱳᱭ ᱫᱟᱫᱟ᱾ ᱟᱨ ᱟᱸᱡᱚᱢ ᱤᱧ ᱞᱟᱹᱭᱟᱢ ᱠᱟᱱᱟ, ᱦᱚᱯᱚᱱ ᱢᱟᱹᱭ ᱨᱮᱱ ᱵᱟᱝ, ᱦᱚᱯᱚᱱ ᱢᱟᱹᱭ ᱨᱮᱱ ᱮᱨᱮᱞ ᱠᱩᱲᱤ ᱫᱚ ᱡᱚᱛᱚ ᱟᱢ ᱜᱮᱠᱚ ᱫᱟᱫᱟ᱾ ᱮᱴᱨᱟᱠᱥᱚᱱ, ᱮᱴᱨᱟᱠᱥᱚᱱ ᱢᱟᱱᱮ ᱪᱮᱫ ᱤᱧ ᱞᱟᱹᱭᱟ? ᱫᱟᱫᱟ᱾ ᱡᱚᱛᱚ ᱟᱢ ᱜᱮᱢ ᱯᱚᱴᱟᱣ ᱠᱟᱫᱮᱭᱟ᱾ ᱦᱮᱸ, ᱢᱟᱨᱟᱝ ᱫᱟᱫᱟ, ᱦᱮᱸ᱾ ᱤᱧ ᱡᱚᱠᱷᱚᱱ ᱯᱮ ᱠᱩᱢᱩᱧᱟ, ᱤᱧ ᱪᱮᱫ ᱤᱧ ᱞᱟᱹᱭᱟ ᱵᱟᱲᱟᱭᱟᱢ? ᱦᱮᱸ, ᱪᱮᱫ ᱮᱢ ᱞᱟᱹᱭᱟ ᱦᱚᱯᱚᱱ ᱢᱟᱹᱭ? ᱦᱮᱸ᱾ ᱦᱮᱸ, ᱦᱚᱯᱚᱱ ᱢᱟᱹᱭ, ᱟᱢ ᱫᱚ ᱟᱨ ᱪᱮᱫ ᱮᱢ ᱞᱟᱹᱭᱟ? ᱦᱤ, ᱫᱩᱱ ᱫᱩᱦᱤ ᱠᱚ ᱛᱟᱠᱟᱱ, ᱟᱢ ᱫᱚ ᱪᱮᱫ ᱮᱢ ᱞᱟᱹᱭᱟ? ᱦᱮᱸ? ᱪᱮᱫ ᱮᱢ ᱞᱟᱹᱭᱟ ᱦᱚᱯᱚᱱ ᱢᱟᱹᱭ? ᱢᱟᱨᱟᱝ ᱫᱟᱫᱟ᱾ ᱦᱮᱸ᱾ ᱤᱧ ᱡᱚᱠᱷᱚᱱ ᱯᱮ ᱠᱩᱢᱩᱧᱟ ᱪᱮᱫ ᱤᱧ ᱞᱟᱹᱭᱟ, ᱚᱱᱟ ᱟᱸᱡᱚᱢ ᱥᱟᱱᱟᱭᱮᱫ ᱢᱮᱭᱟ? ᱦᱳᱭ ᱦᱚᱯᱚᱱ ᱢᱟᱹᱭ, ᱟᱢ ᱫᱚ ᱟᱨ ᱪᱮᱫ ᱮᱢ ᱞᱟᱹᱭᱟ? ᱚᱱᱟ ᱢᱟᱲᱟᱝ ᱨᱮᱜᱮ ᱤᱧ ᱜᱮᱛᱚᱧ ᱞᱟᱹᱭᱟ ᱢᱟᱹᱭ᱾ ᱦᱮᱸ, ᱪᱮᱫ ᱮᱢ ᱞᱟᱹᱭᱟ ᱢᱟᱨᱟᱝ ᱫᱟᱫᱟ? ᱟᱢ ᱡᱚᱠᱷᱚᱱ ᱱᱚᱣᱟ ᱵᱟᱠᱷᱳᱞ ᱠᱷᱚᱱᱮᱢ ᱩᱰᱩᱠᱚᱜᱼᱟ, ᱟᱢᱟᱜ ᱱᱚᱣᱟ ᱵᱟᱠᱷᱳᱞ ᱨᱮ ᱡᱚᱠᱷᱚᱱ ᱟᱢᱟᱜ ᱚᱵᱷᱟᱵ ᱞᱮ ᱵᱩᱡᱷᱟᱹᱣᱟ, ᱩᱱ ᱪᱮᱫ ᱞᱮ ᱨᱚᱲᱟ, ᱪᱮᱫ ᱞᱮ ᱩᱭᱦᱟᱹᱨᱟ ᱵᱟᱲᱟᱭᱟᱢ ᱦᱚᱯᱚᱱ ᱢᱟᱹᱭ? ᱢᱟᱨᱟᱝ ᱫᱟᱫᱟ᱾ ᱤᱧ ᱪᱮᱫ ᱤᱧ ᱞᱟᱹᱭᱟ ᱵᱟᱲᱟᱭᱟᱢ? ᱢᱟᱨᱟᱝ ᱫᱟᱫᱟ᱾ ᱪᱮᱫ ᱤᱧ ᱞᱟᱹᱭᱟ ᱵᱟᱲᱟᱭᱟᱢ? ᱪᱮᱫ ᱮᱢ ᱞᱟᱹᱭᱟ ᱢᱟᱨᱟᱝ ᱫᱟᱫᱟ? ᱡᱟᱦᱟᱸ ᱠᱷᱚᱱᱤᱧ ᱦᱤᱡᱩᱜᱼᱟ, ᱫᱮᱥᱮ ᱦᱚᱯᱚᱱ ᱢᱟᱹᱭ ᱞᱚᱴᱟᱨᱤ ᱫᱟᱜ᱾ ᱡᱟᱦᱟᱸ ᱠᱷᱚᱱᱤᱧ ᱦᱤᱡᱩᱜᱼᱟ, ᱫᱮᱥᱮ ᱦᱚᱯᱚᱱ ᱢᱟᱹᱭ ᱞᱚᱴᱟᱨᱤ ᱫᱟᱜ᱾ ᱫᱮᱥᱮ ᱦᱚᱯᱚᱱ ᱢᱟᱹᱭ ᱞᱚᱴᱟᱨᱤ ᱫᱟᱜ᱾ ᱦᱮᱧ ᱠᱚᱭ ᱫᱤᱧ ᱠᱟᱱᱟ ᱱᱟᱹᱭ ᱯᱟᱨᱚᱢ ᱜᱟᱰᱟ ᱯᱟᱨᱚᱢ᱾ ᱚᱠᱚᱭ ᱢᱟᱢ ᱫᱟᱫᱟ ᱞᱚᱴᱟᱨᱤ ᱫᱟᱜ᱾ ᱚᱠᱚᱭ ᱢᱟᱢ ᱫᱟᱫᱟ ᱞᱚᱴᱟᱨᱤ ᱫᱟᱜ᱾ ᱮᱭ, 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 ᱟᱞᱚᱢ ᱨᱟᱜᱟ, ᱮᱭ, ᱦᱚᱯᱚᱱ᱾ ᱵᱟᱲᱟᱭᱟᱢ ᱦᱚᱯᱚᱱ ᱢᱟᱹᱭ? ᱦᱮᱸ? ᱟᱢ, ᱦᱮᱸ? ᱟᱢ ᱵᱟᱝ, ᱦᱮᱸ? ᱮᱱ ᱴᱩᱠᱩ ᱨᱮ ᱜᱚᱜᱚ ᱵᱟᱵᱟ ᱛᱮᱢ ᱛᱩᱣᱟᱹᱨ ᱞᱮᱱᱟ᱾ ᱩᱱ ᱥᱚᱢᱚᱭ ᱠᱚ ᱵᱟᱝ, ᱟᱢᱤᱧ ᱦᱚᱵᱚᱨ ᱦᱟᱨᱟ ᱟᱠᱟᱫ ᱢᱮᱭᱟ᱾ ᱵᱟᱲᱟᱭᱟᱢ? ᱟᱢ, ᱦᱮᱸ? ᱚᱠᱚᱭ ᱦᱚᱵᱚᱨ ᱦᱟᱨᱟ ᱟᱠᱟᱫ ᱢᱮ? ᱦᱳᱭ, ᱱᱩᱭ! ᱦᱚᱯᱚᱱ ᱢᱟᱹᱭ᱾ ᱤᱭᱟᱹ᱾ ᱚᱱᱠᱟ ᱫᱚ ᱟᱞᱚᱢ ᱢᱮᱱᱟ, ᱦᱚᱯᱚᱱ ᱢᱟᱹᱭ᱾ ᱦᱚᱯᱚᱱ ᱢᱟᱹᱭ᱾ ᱟᱥᱚᱞᱮ ᱱᱤᱛ ᱡᱩᱫᱤ ᱜᱚᱜᱚ ᱵᱟᱵᱟ ᱠᱤᱱ ᱛᱟᱦᱮᱸ ᱠᱚᱜᱼᱟ ᱵᱟᱝ, ᱛᱤᱱᱟᱹᱜ ᱪᱚᱧ ᱧᱮᱞ ᱠᱮᱢᱟ᱾ ᱟᱨᱮ, ᱟᱢᱟᱜ ᱵᱟᱯᱞᱟ ᱢᱟ ᱟᱹᱣᱨᱤ ᱜᱮ ᱥᱮᱴᱮᱨᱚᱜᱼᱟ, ᱮᱱᱛᱮ ᱨᱮᱦᱚᱸ ᱱᱚᱜᱼᱚᱭ ᱡᱮ ᱱᱩᱱᱟᱹᱜ ᱮᱢ ᱥᱟᱛᱟᱣ ᱟᱠᱟᱱ ᱫᱚ᱾ ᱱᱩᱱᱟᱹᱜ ᱪᱚᱨᱚᱠ ᱮᱢ ᱥᱟᱡᱟᱣ ᱟᱠᱟᱱ ᱫᱚ᱾ ᱵᱟᱝ ᱫᱚ, ᱛᱮᱦᱮᱧ ᱨᱮᱜᱮ ᱵᱟᱝ ᱫᱚ ᱟᱢ ᱫᱚᱢ ᱵᱤᱫᱟᱹᱭ ᱩᱛᱟᱹᱨᱚᱜ ᱠᱟᱱ᱾ ᱫᱟᱫᱟ᱾ ᱡᱩᱫᱤ ᱟᱭᱳ ᱵᱟᱵᱟ ᱠᱤᱱ ᱛᱟᱦᱮᱸ ᱠᱚᱜᱼᱟ ᱵᱟᱝ, ᱩᱱᱠᱤᱱᱟᱜ ᱵᱟᱝ, ᱟᱢ ᱧᱮᱞ ᱠᱟᱛᱮ ᱚᱱᱟ ᱢᱮᱫ ᱜᱮ ᱵᱟᱝ ᱨᱤᱯᱤᱴ ᱠᱚᱜᱼᱟ, ᱢᱮᱫ ᱜᱮ ᱵᱟᱝ ᱨᱤᱯᱤᱴ ᱠᱚᱜᱼᱟ᱾ ᱦᱚᱯᱚᱱ ᱢᱟᱹᱭ, ᱟᱢ ᱱᱩᱱᱟᱹᱜ ᱮᱢ ᱥᱟᱡᱟᱣ ᱟᱠᱟᱱ ᱫᱚ, ᱛᱤᱦᱤᱧ ᱨᱮᱜᱮ ᱡᱟᱹᱱᱤᱡ ᱵᱟᱵᱟ ᱫᱚ ᱞᱟᱹᱭ ᱩᱛᱟᱹᱨ ᱠᱮᱭᱟ᱾ ᱪᱮᱫ ᱞᱟᱹᱭ ᱠᱮᱭᱟᱭ ᱵᱟᱲᱟᱭᱟᱢ? ᱪᱮᱫ ᱞᱟᱹᱭ ᱠᱮᱭᱟ ᱫᱟᱫᱟ? ᱞᱟᱹᱭ ᱩᱛᱟᱹᱨ ᱠᱮᱭᱟᱭ, ᱮ ᱵᱤᱴᱤ, ᱦᱚᱯᱚᱱ ᱵᱤᱴᱤ, ᱫᱩᱜᱚ ᱪᱟᱞᱟᱜ ᱢᱮᱭᱳ ᱮᱴᱟᱜ ᱚᱲᱟᱜ᱾ ᱫᱟᱫᱟ? ᱫᱩᱜᱚ ᱪᱟᱞᱟᱜ ᱢᱮᱭᱳ ᱮᱴᱟᱜ ᱚᱲᱟᱜ᱾ ᱠᱩᱲᱤ ᱜᱤᱫᱽᱨᱟᱹ ᱡᱟᱱᱟᱢ, ᱠᱚᱲᱟ ᱜᱤᱫᱽᱨᱟᱹ ᱦᱤᱨᱞᱟᱹ᱾ ᱪᱟᱸᱫᱚ ᱪᱟᱞᱟᱜ ᱢᱮᱭᱳ ᱮᱴᱟᱜ ᱚᱲᱟᱜ᱾ ᱟᱢ ᱫᱚᱢ ᱥᱟᱦᱟᱭᱮᱱᱟ ᱮᱴᱟᱜ ᱚᱲᱟᱜ᱾ ᱮ, ᱫᱟᱫᱟ᱾ ᱮ, ᱫᱟ᱾ ᱮᱭᱟ᱾ ᱦᱮᱸ, ᱦᱮᱸ᱾ ᱥᱟᱢᱟᱝ ᱨᱮ ᱦᱚᱯᱚᱱ ᱢᱟᱹᱭ ᱵᱟᱯᱞᱟ, ᱪᱮᱫ ᱠᱚ ᱥᱟᱵ ᱥᱩᱨᱩᱜᱼᱟ, ᱪᱮᱫ ᱠᱚ ᱵᱟᱝ? ᱦᱮᱸ᱾ ᱚᱱᱟ ᱠᱚ ᱵᱟᱝ ᱩᱭᱦᱟᱹᱨ ᱵᱷᱟᱵᱽᱱᱟ ᱠᱟᱛᱮ ᱟᱡᱮ ᱵᱟᱡᱮ ᱵᱟᱯᱞᱟ ᱡᱚᱲᱟᱣ ᱢᱮᱱᱟᱜ ᱠᱚᱣᱟ᱾ ᱤᱧ ᱫᱚ ᱟᱪᱪᱷᱟ ᱵᱟᱹᱧ ᱠᱩᱥᱤᱭᱟᱜᱼᱟ᱾ ᱟᱸᱡᱚᱢ ᱢᱮ, ᱮ ᱫᱟ᱾ ᱦᱮᱸ᱾ ᱢᱮᱱᱫᱟᱹᱧ ᱥᱠᱩᱞ ᱫᱚ ᱠᱷᱩᱞᱟᱹᱣ ᱮᱱ ᱛᱤᱧᱟᱹ᱾ ᱦᱮᱸ᱾ ᱟᱨ ᱪᱷᱩᱴᱤ ᱠᱚ ᱵᱟᱹᱱᱩᱜᱼᱟ, ᱪᱷᱩᱴᱤ ᱦᱟᱛᱟᱣ ᱥᱚᱢᱵᱷᱚᱵ ᱵᱟᱝ ᱠᱟᱱᱟ᱾ ᱦᱮᱸ ᱭᱟ, ᱟᱫᱚ ᱦᱮᱸ ᱥᱮ? ᱦᱮᱸ ᱛᱚ, ᱦᱮᱸ ᱛᱚ ᱪᱷᱩᱴᱤ ᱠᱟᱱᱟ, ᱟᱫᱚ ᱛᱤᱨᱮᱢ? ᱦᱮᱸ, ᱟᱫᱚ ᱚᱱᱟᱜᱮ ᱤᱧ ᱞᱟᱹᱭᱫᱟ ᱪᱮᱫ? ᱦᱮᱸ᱾ ᱢᱮᱱᱫᱟᱹᱧ ᱦᱚᱯᱚᱱ ᱢᱟᱹᱭ ᱵᱟᱯᱞᱟ ᱫᱚ ᱟᱯᱮ ᱵᱷᱚᱨᱥᱟ ᱜᱮ, ᱦᱮᱸ ᱥᱮ? ᱦᱮᱸ, ᱢᱟ᱾ ᱦᱮᱸ, ᱟᱫᱚ ᱮ ᱫᱟ, ᱟᱸᱡᱚᱢ ᱢᱮ, ᱟᱸᱡᱚᱢ ᱢᱮ᱾ ᱦᱮᱸ᱾ ᱟᱸᱡᱚᱢ ᱢᱮ᱾ ᱦᱮᱸ, ᱦᱮᱸ᱾ ᱢᱮᱱᱫᱟᱹᱧ, ᱦᱮᱸ᱾ ᱟᱢᱟᱜ ᱫᱟᱭᱤᱛᱛᱚ ᱫᱚ ᱦᱩᱭᱩᱜ ᱠᱟᱱᱟ, ᱦᱮᱸ᱾ ᱥᱟᱦᱟᱱ ᱥᱟᱠᱟᱢ ᱟᱨ ᱵᱟᱡᱟᱨ ᱥᱚᱭᱫᱟ, ᱦᱮᱸ ᱥᱮ? ᱦᱮᱸ᱾ ᱛᱟᱦᱞᱮ ᱦᱮᱸ᱾ ᱟᱢ ᱫᱚ ᱪᱮᱫ ᱮᱢ ᱢᱚᱱᱮᱧ ᱠᱟᱱᱟ ᱭᱟ? ᱦᱮᱸ᱾ ᱟᱢᱟᱜ ᱵᱟᱯᱞᱟ ᱤᱧᱤᱧ ᱯᱟᱨᱚᱢ ᱟᱠᱟᱫᱟ ᱟᱨ ᱤᱧᱮᱢ ᱵᱚᱛᱚᱨᱤᱧ ᱠᱟᱱᱟ ᱥᱮ ᱪᱮᱫ? ᱦᱮᱸ, ᱦᱮᱸ, ᱟᱨ ᱟᱹᱛᱩ ᱨᱮᱱ ᱫᱚ ᱟᱢ ᱞᱟᱹᱭ ᱠᱚ ᱛᱟᱵᱚᱱ ᱢᱮ, ᱦᱮᱸ ᱥᱮ? ᱦᱮᱸ, ᱦᱮᱸ, ᱟᱨ ᱦᱚᱯᱚᱱ᱾ ᱦᱮᱸ, ᱦᱚᱯᱚᱱ᱾ ᱦᱮᱸ᱾ ᱢᱮᱱᱫᱟᱹᱧ ᱪᱮᱫ? ᱦᱮᱸ᱾ ᱟᱢᱟᱜ ᱫᱟᱭᱤᱛᱛᱚ ᱫᱚ ᱦᱩᱭᱩᱜ ᱠᱟᱱᱟ, ᱦᱮᱸ᱾ ᱟᱢᱟᱜ ᱜᱟᱹᱰᱤ ᱥᱩᱱᱩᱢ ᱫᱩᱞᱟᱜ ᱢᱮ᱾ ᱦᱮᱸ, ᱚᱱᱟ ᱯᱤᱴ ᱯᱤᱴ᱾ ᱦᱮᱸ, ᱦᱮᱸ᱾ ᱟᱪᱪᱷᱟ᱾ ᱟᱨ ᱯᱮᱲᱟ ᱵᱟᱹᱧ ᱞᱤᱥᱴ ᱠᱟᱜ ᱠᱚᱣᱟ? ᱦᱮᱸ᱾ ᱡᱟᱦᱟᱸ ᱛᱤᱱᱟᱹᱜ ᱯᱮᱲᱟ ᱯᱩᱨᱵᱩ ᱢᱮᱱᱟᱜ ᱠᱚ ᱛᱟᱵᱚᱱ, ᱦᱮᱸ ᱥᱮ? ᱦᱮᱸ, ᱦᱮᱸ᱾ ᱚᱱᱟ ᱞᱤᱥᱴ ᱤᱧ ᱮᱢᱟᱢᱟ᱾ ᱟᱪᱪᱷᱟ᱾ ᱟᱨ ᱢᱤᱫ ᱢᱤᱫ ᱛᱮ ᱡᱚᱛᱚ ᱞᱟᱹᱭ ᱠᱚᱢ, ᱦᱮᱸ ᱥᱮ? ᱦᱮᱸ᱾ ᱦᱮᱸ᱾ ᱟᱨ ᱮ ᱛᱚᱨᱟ, ᱦᱮᱸ᱾ ᱢᱮᱱᱫᱟᱹᱧ ᱪᱮᱫ? ᱦᱮᱸ᱾ ᱦᱚᱯᱚᱱ ᱢᱟᱹᱭ ᱨᱮᱱ ᱜᱟᱛᱮ ᱥᱮ ᱵᱚᱱᱫᱷᱩ ᱵᱟᱱᱫᱷᱚᱵ ᱠᱚᱫᱚᱢ ᱞᱟᱹᱭ ᱠᱟᱜ ᱠᱚᱣᱟ ᱥᱮ ᱵᱟᱝ? ᱚᱱᱟ ᱫᱚ ᱦᱤᱲᱤᱧ ᱠᱟᱱᱟ᱾ ᱮ ᱛᱟᱞᱟ, ᱮ ᱛᱟᱞᱟ᱾ ᱦᱮᱸ, ᱦᱮᱸ, ᱮ ᱫᱟ᱾ ᱢᱤᱫᱴᱟᱝ ᱦᱚᱸ ᱡᱮᱢᱚᱱ ᱟᱞᱚ ᱠᱚ ᱵᱟᱫᱚᱜ ᱢᱟ, ᱦᱮᱸ? ᱡᱚᱛᱚ ᱡᱮᱢᱚᱱ ᱠᱚ ᱯᱩᱨᱟᱹᱣ ᱩᱛᱟᱹᱨᱚᱜ ᱢᱟ᱾ ᱦᱮᱸ, ᱛᱟᱦᱞᱮ ᱦᱚᱯᱚᱱ ᱢᱟᱹᱭ ᱠᱩᱲᱤ, ᱦᱮᱸ᱾ ᱡᱟᱦᱟᱸ ᱛᱤᱱᱟᱹᱜ ᱵᱚᱱᱫᱷᱩ ᱢᱮᱱᱟᱜ ᱠᱚ ᱛᱟᱭ, ᱴᱷᱤᱠ ᱟᱪᱷᱮ᱾ ᱥᱮ ᱡᱟᱦᱟᱸ ᱛᱤᱱᱟᱹᱜ ᱵᱟᱱᱫᱷᱚᱵᱤ ᱢᱮᱱᱟᱜ ᱠᱚ ᱛᱟᱭ, ᱦᱮᱸ᱾ ᱮᱠᱫᱚᱢ ᱢᱤᱫ ᱢᱤᱫ ᱛᱮ ᱡᱚᱛᱚ ᱞᱟᱹᱭ ᱠᱚ᱾ ᱟᱪᱪᱷᱟ, ᱟᱪᱪᱷᱟ, ᱮᱠᱫᱚᱢ᱾ ᱦᱮᱸ, ᱟᱨ ᱤᱭᱟᱹ ᱜᱚ, ᱦᱮᱸ, ᱦᱮᱸ᱾ ᱢᱮᱱᱫᱟᱹᱧ, ᱟᱵᱮᱱ ᱧᱟᱛᱭᱟᱨᱟᱜ ᱫᱟᱭᱤᱛᱛᱚ ᱫᱚ ᱦᱩᱭᱩᱜ ᱠᱟᱱᱟ, ᱴᱩᱠᱩᱡ, ᱰᱚᱠᱟ, ᱦᱟᱴᱟᱜ, ᱰᱟᱹᱞᱤ ᱠᱷᱚᱱ ᱮᱦᱚᱵ ᱠᱟᱛᱮ ᱟᱨᱚ ᱪᱮᱫ ᱠᱚ ᱦᱟᱹᱵᱤ ᱡᱟᱹᱵᱤ, ᱦᱮᱸ᱾ ᱚᱱᱟ ᱫᱚ ᱟᱯᱮ ᱠᱩᱲᱤ ᱦᱚᱯᱚᱱ ᱯᱮ ᱵᱩᱡᱟ᱾ ᱟᱪᱪᱷᱟ, ᱟᱪᱪᱷᱟ᱾ ᱦᱮᱸ ᱥᱮ? ᱦᱮᱸ᱾ ᱟᱨ ᱪᱮᱫ ᱤᱧ ᱞᱟᱹᱭᱫᱟ? ᱦᱮᱸ᱾ ᱢᱮᱱᱫᱟᱹᱧ, ᱟᱢ ᱫᱚ ᱩᱱᱤ ᱫᱩᱫᱩ ᱜᱚ ᱵᱟᱠᱷᱟᱡ ᱵᱩᱰᱷᱤ ᱜᱚ ᱴᱷᱮᱱ ᱪᱟᱞᱟᱜ ᱢᱮ᱾ ᱦᱮᱸ᱾ ᱟᱨ ᱡᱚᱛᱚ ᱢᱤᱫ ᱢᱤᱫ ᱛᱮ ᱞᱤᱥᱴ ᱢᱮ, ᱦᱮᱸ ᱥᱮ? ᱮᱠᱫᱚᱢ, ᱮᱠᱫᱚᱢ, ᱦᱮᱸ᱾ ᱮᱠᱫᱚᱢ᱾ ᱡᱮᱢᱚᱱ ᱚᱠᱟ ᱚᱠᱟ ᱦᱤᱞᱳᱜ ᱟᱵᱚ ᱱᱟᱦᱟᱜ ᱫᱚ ᱵᱟᱵᱚ ᱵᱩᱡᱟ, ᱮᱱ ᱦᱤᱞᱳᱜ ᱚᱠᱟᱨᱮ ᱫᱩᱲᱩᱵ ᱛᱮᱢ ᱧᱟᱢᱟ? ᱦᱮᱸ, ᱦᱮᱸ, ᱦᱮᱸ᱾ ᱟᱢ ᱫᱚ ᱵᱟᱢ ᱵᱩᱡᱷᱟᱹᱣ ᱫᱟᱭᱟ᱾ ᱪᱮᱫ, ᱪᱮᱫ, ᱪᱮᱫ? ᱦᱮᱸ, ᱟᱸᱡᱚᱢ ᱢᱮ, ᱦᱮᱸ᱾ ᱦᱮᱸ, ᱦᱮᱸ᱾ ᱱᱚᱣᱟ ᱵᱟᱯᱞᱟ ᱚᱲᱟᱜ ᱨᱮᱫᱚ ᱵᱟᱝ᱾ ᱦᱮᱸ᱾ ᱠᱩᱲᱤ ᱦᱚᱯᱚᱱ ᱜᱮ ᱨᱟᱡᱽ᱾ ᱩᱱᱠᱩ ᱫᱚ ᱡᱚᱛᱚᱱᱟᱜ ᱠᱚ ᱵᱟᱲᱟᱭᱟ, ᱩᱱᱠᱩ ᱫᱚ ᱵᱟᱝ ᱵᱩᱡᱷᱟᱹᱣ ᱠᱚ ᱦᱩᱭᱩᱜᱼᱟ᱾ ᱴᱷᱤᱠ ᱜᱮᱭᱟ, ᱠᱤᱱᱛᱩ ᱱᱟᱦᱟᱜ ᱫᱚ ᱵᱟᱠᱚ ᱵᱩᱡᱷᱟᱹᱣᱟ᱾ ᱦᱮᱸ, ᱟᱫᱚ ᱢᱮᱱᱫᱟᱹᱧ, ᱡᱚᱛᱚ ᱦᱚᱲ ᱛᱟᱞᱟᱨᱮ ᱠᱟᱛᱷᱟ ᱜᱮ, ᱦᱮᱸ ᱥᱮ? ᱦᱮᱸ᱾ ᱢᱮᱱᱫᱟᱹᱧ, ᱦᱚᱯᱚᱱ ᱢᱟᱹᱭ ᱛᱚ ᱟᱵᱚᱨᱮᱱ ᱫᱚ ᱥᱟᱛᱮᱨ ᱢᱤᱫᱴᱮᱡ ᱢᱤᱥᱨᱟ᱾ ᱦᱮᱸ, ᱵᱟᱠᱷᱟᱱ᱾ ᱟᱨ ᱟᱭᱩᱨ ᱦᱚᱸ ᱵᱟᱵᱟ ᱨᱮ ᱥᱮ ᱟᱵᱚ ᱜᱮᱛᱚ᱾ ᱦᱳᱭ᱾ ᱦᱮᱸ, ᱟᱫᱚ ᱚᱱᱟᱜᱤᱧ ᱞᱟᱹᱭᱫᱟ, ᱮ ᱫᱟ᱾ ᱦᱮᱸ᱾ ᱢᱮᱱᱫᱟᱹᱧ, ᱚᱱᱟᱜᱮ ᱵᱟᱯᱞᱟ ᱨᱮ ᱪᱮᱫ ᱠᱚᱵᱚᱱ ᱠᱩᱞᱟᱭᱟ, ᱵᱟᱵᱚᱱ ᱠᱩᱞᱟᱭᱟ, ᱢᱟᱥᱮ ᱡᱚᱛᱚ ᱦᱚᱲ ᱞᱟᱹᱭ ᱛᱟᱵᱚᱱ ᱯᱮ᱾ ᱦᱮᱸ, ᱡᱮᱢᱚᱱ ᱚᱠᱚᱭ ᱢᱚᱱᱮ ᱠᱷᱤᱴᱟᱹ ᱟᱥᱠᱮᱛ ᱫᱚ ᱟᱞᱚ ᱛᱟᱦᱮᱱ ᱢᱟ, ᱦᱮᱸ ᱥᱮ? ᱦᱮᱸ᱾ ᱮ ᱛᱟᱞᱟ, ᱤᱧ ᱜᱤᱧ ᱞᱟᱹᱭᱮᱫ ᱛᱟᱵᱚᱱᱟ᱾ ᱦᱮᱸ, ᱦᱮᱸ᱾ ᱧᱮᱞᱟᱢ, ᱵᱟᱭ ᱛᱟᱭᱚᱢᱚᱜᱼᱟ ᱭᱟ᱾ ᱞᱟᱹᱴᱩ ᱠᱟᱱᱟ, ᱞᱟᱹᱴᱩ ᱠᱟᱱᱟ, ᱪᱮᱫᱟᱜ ᱛᱟᱭᱚᱢᱚᱜᱼᱟ? ᱟᱢ ᱦᱤᱞᱤ, ᱦᱮᱸ, ᱦᱤᱞᱤ᱾ ᱢᱮᱱᱫᱟᱹᱧ ᱪᱮᱫ, ᱦᱮᱸ᱾ ᱟᱵᱚᱨᱮᱱ ᱛᱚ ᱥᱟᱫᱮᱨ ᱢᱤᱫᱴᱟᱝ᱾ ᱦᱳᱭ, ᱦᱳᱭ᱾ ᱟᱨ ᱱᱮᱛᱟᱨ ᱫᱚ ᱫᱚᱢᱮ ᱠᱚ ᱠᱩᱞ ᱟᱠᱚ ᱠᱟᱱᱟ᱾ ᱦᱮᱸ, ᱦᱮᱸ᱾ ᱟᱫᱚ ᱟᱵᱚ ᱦᱚᱸ, ᱦᱮᱸ᱾ ᱢᱟᱱᱮ ᱡᱚᱛᱚᱱᱟᱜ ᱜᱮᱵᱚᱱ ᱠᱩᱞᱟᱭ ᱠᱷᱟᱱ ᱵᱷᱟᱹᱞᱤᱜᱼᱟ᱾ ᱟᱪᱪᱷᱟ᱾ ᱠᱩᱞᱟᱭ ᱠᱷᱟᱱ ᱫᱚ ᱵᱟᱝ ᱫᱤᱫᱤ, ᱠᱩᱞᱟᱭᱟ ᱵᱚᱱ᱾ ᱛᱚᱠᱛᱟ, ᱟᱞᱢᱟᱨᱤ, ᱯᱟᱞᱚᱝᱠᱚ, ᱰᱤᱵᱟᱱ, ᱵᱟᱹᱴᱤ ᱛᱷᱟᱹᱨᱤ ᱠᱷᱚᱱ ᱮᱛᱚᱦᱚᱵ ᱠᱟᱛᱮ ᱥᱟᱱᱟᱢ ᱡᱚᱲᱟ ᱡᱚᱲᱟ ᱵᱚᱱ ᱠᱩᱞᱟᱭᱟ᱾ ᱦᱳᱭ᱾ ᱢᱟᱱᱮ ᱜᱟᱹᱰᱤ ᱯᱮᱨᱮᱡ ᱵᱚᱱ ᱠᱩᱞᱟᱭᱟ᱾ ᱚᱠᱟᱴᱟᱜ ᱛᱮᱦᱚᱸ ᱢᱟᱱᱮ ᱠᱚᱥᱴᱚ ᱫᱚ ᱡᱮᱢᱚᱱ ᱟᱞᱚ ᱦᱩᱭᱩᱜ ᱛᱟᱭ ᱢᱟ᱾ ᱦᱮᱸ, ᱦᱮᱸ, ᱡᱮᱦᱮᱛᱩ ᱤᱧ ᱢᱟᱥᱴᱟᱨ ᱠᱟᱹᱱᱟᱹᱧ ᱥᱮ᱾ ᱦᱳᱭ, ᱦᱳᱭ᱾ ᱦᱤᱞᱤ, ᱦᱤᱞᱤ, ᱵᱟᱯᱞᱟ ᱨᱮᱫᱚ ᱰᱤᱡᱮ ᱵᱚᱠᱥ ᱵᱚᱱ ᱠᱚᱨᱟᱣᱟ᱾ ᱟᱪᱪᱷᱟ᱾ ᱟᱨ ᱯᱮᱱᱰᱮᱞ ᱵᱚᱱ ᱠᱚᱨᱟᱣᱟ᱾ ᱟᱪᱪᱷᱟ᱾ ᱟᱨ ᱢᱤᱫᱴᱮᱡ ᱜᱟᱹᱰᱤ ᱨᱮ ᱞᱳᱰ ᱟᱨ ᱞᱳᱰ ᱵᱚᱱ ᱫᱚᱦᱚᱭᱟ᱾ ᱟᱪᱪᱷᱟ᱾ ᱟᱨ ᱡᱚᱠᱷᱚᱱ ᱥᱟᱰᱮᱭᱟ, ᱫᱚᱯ, ᱫᱚᱯ, ᱦᱮᱸ᱾ ᱫᱚᱯ, ᱫᱚᱯ᱾ ᱥᱮᱨᱚᱠᱚᱢ ᱵᱚᱱ ᱠᱚᱨᱟᱣᱟ᱾ ᱦᱮᱸ᱾ ᱦᱮᱸ᱾ ᱦᱮᱸ, ᱟᱪᱪᱷᱟ᱾ ᱟᱨ ᱵᱟᱯᱞᱟ ᱦᱤᱞᱳᱜ ᱫᱚ ᱯᱟᱞᱚᱝ ᱠᱚᱫᱚ ᱵᱚᱱ ᱟᱹᱜᱩᱭᱟ᱾ ᱯᱟᱞᱚᱝ ᱠᱚᱫᱚ ᱵᱟᱭᱟ, ᱯᱟᱞᱚᱝ ᱠᱚ ᱵᱟᱝ᱾ ᱥᱤᱝᱦᱟᱥᱚᱱ᱾ ᱟᱫᱚ ᱥᱤᱝᱦᱟᱥᱚᱱ᱾ ᱟᱪᱪᱷᱟ, ᱟᱪᱪᱷᱟ, ᱟᱪᱪᱷᱟ᱾ ᱟᱪᱪᱷᱟ, ᱴᱷᱤᱠ ᱜᱮᱢ ᱢᱮᱱ ᱠᱟᱫᱟ᱾ ᱦᱚᱯᱚᱱ, ᱦᱮᱸ᱾ ᱢᱮᱱᱫᱟᱹᱧ ᱪᱮᱫ? ᱢᱮᱱᱫᱟᱹᱧ ᱟᱵᱚ ᱫᱚ ᱵᱟᱯᱞᱟ ᱨᱮᱫᱚ ᱥᱩᱠᱨᱤ ᱢᱩᱠᱨᱤ ᱫᱚ ᱵᱟᱵᱚᱱ ᱵᱟᱝ, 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 ᱵᱟᱝ᱾ ᱮᱠᱫᱚᱢ ᱢᱮᱨᱚᱢ ᱠᱟᱹᱥᱤ, ᱦᱳᱭ᱾ ᱟᱨ ᱥᱟᱶᱛᱮ ᱦᱟᱹᱠᱩ᱾ ᱦᱮᱸ, ᱦᱮᱸ᱾ ᱟᱨ ᱵᱚᱲᱚ ᱵᱚᱲᱚ, ᱦᱮᱸ, ᱢᱤᱥᱴᱤ, ᱜᱚᱞ ᱜᱚᱞ ᱢᱤᱥᱴᱤ᱾ ᱦᱳᱭ, ᱮᱠᱫᱚᱢ ᱡᱚᱛᱚᱱᱟᱜ ᱚᱠᱟᱴᱟᱜ ᱛᱮᱦᱚᱸ ᱵᱟᱵᱚᱱ ᱦᱚᱯᱚᱱ ᱠᱚᱫᱚ, ᱦᱮᱸ ᱥᱮ? ᱦᱮᱸ, ᱦᱮᱸ, ᱦᱮᱸ᱾ ᱦᱮᱸ, ᱢᱮᱱᱫᱟᱹᱧ, ᱮ ᱦᱚᱯᱚᱱ, ᱦᱮᱸ᱾ ᱟᱨ ᱢᱤᱫᱴᱮᱡ ᱠᱟᱛᱷᱟ᱾ ᱦᱮᱸ᱾ ᱢᱮᱱᱫᱟᱹᱧ, ᱦᱮᱸ᱾ ᱱᱩᱠᱩ ᱤᱭᱟᱹ ᱢᱟ, ᱦᱮᱸ᱾ ᱢᱮᱱᱫᱟᱹᱧ, ᱟᱵᱚ ᱟᱹᱛᱩ ᱨᱮᱢᱟ, ᱦᱮᱸ᱾ ᱮᱱᱮᱡ ᱟᱞᱚ ᱢᱟ ᱵᱟᱹᱱᱩᱜ ᱠᱚᱜᱮ᱾ ᱵᱟᱝ᱾ ᱟᱨ ᱛᱩᱢᱫᱟᱜ ᱴᱟᱢᱟᱠ ᱢᱟ ᱵᱟᱹᱱᱩᱜ ᱵᱟᱝ᱾ ᱜᱮ᱾ ᱚᱱᱟᱛᱤᱧ ᱢᱮᱛᱟ ᱠᱤᱱᱟ ᱦᱮᱸ, ᱦᱚᱯᱚᱱ᱾ ᱦᱮᱸ, ᱢᱮᱱᱫᱟᱹᱧ, ᱮᱠᱫᱚᱢ᱾ ᱠᱚᱢ ᱠᱚᱨᱮ ᱢᱟᱱᱮ ᱯᱮᱭᱟ᱾ ᱯᱮᱭᱟ᱾ ᱯᱮᱭᱟ ᱪᱷᱟᱯᱚᱞ ᱯᱟᱹᱴᱤ ᱫᱚ ᱮᱠᱫᱚᱢ ᱮᱢ ᱡᱚᱜᱟᱲ ᱠᱚ᱾ ᱦᱮᱸ, ᱮᱠᱫᱚᱢ᱾ ᱮᱠᱫᱚᱢ ᱟᱞᱚᱢ ᱦᱤᱲᱤᱧᱟ᱾ ᱦᱮᱸ᱾ ᱦᱳᱭ ᱥᱮ? ᱦᱮᱸ᱾ ᱟᱨ ᱴᱚᱢ ᱢᱟ ᱢᱮᱱᱟᱜ ᱠᱚᱜᱮ᱾ ᱦᱮᱸ᱾ ᱦᱳᱭ᱾ ᱦᱮᱸ᱾ ᱦᱮᱸ᱾ ᱞᱤ, ᱦᱮᱸ᱾ ᱛᱟᱦᱞᱮ ᱵᱟᱯᱞᱟ ᱫᱚ ᱟᱫᱚ ᱵᱚᱱ ᱠᱩᱨᱩᱢᱩᱴᱩ ᱠᱟᱛᱮ ᱵᱚᱱ ᱯᱟᱨᱚᱢᱟ᱾ ᱦᱳᱭ, ᱦᱮᱸ᱾ ᱮᱠᱫᱚᱢ, ᱮᱠᱫᱚᱢ᱾ ᱦᱮᱸ᱾ ᱱᱤᱭᱟᱹ ᱜᱮ᱾ ᱦᱮᱸ, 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 ᱦᱚᱯᱚᱱ᱾ ᱦᱮᱸ᱾ ᱦᱮᱸ, ᱦᱮᱸ᱾ ᱪᱮᱫ ᱤᱧ ᱞᱟᱹᱭᱫᱟ? ᱦᱮᱸ᱾ ᱢᱮᱱᱫᱟᱹᱧ ᱚᱠᱟ ᱞᱮᱠᱟᱱᱟᱜ ᱚᱱᱟ ᱵᱚᱠᱥ ᱠᱚᱫᱚ ᱵᱚᱱ ᱪᱮᱫ ᱞᱮᱠᱟᱭᱟ? ᱚᱱᱟ ᱦᱮᱸ? ᱢᱚᱴᱟᱢᱩᱴᱤ 500 ᱣᱟᱴ ᱨᱮᱱᱟᱜ, 1000 ᱣᱟᱴ ᱨᱮᱱᱟᱜ ᱛᱟᱦᱮᱱ ᱢᱟ᱾ ᱟᱪᱪᱷᱟ᱾ ᱮᱠᱫᱚᱢ ᱟᱹᱰᱤ ᱦᱮᱸ᱾ ᱡᱟᱠᱟᱥ ᱧᱚᱜ᱾ ᱦᱮᱸ᱾ ᱟᱨ ᱚᱱᱟ ᱢᱤᱠᱥᱪᱟᱨ ᱴᱤᱠᱥᱪᱟᱨ ᱡᱚᱛᱚ ᱛᱟᱦᱮᱱ ᱢᱟ᱾ ᱦᱮᱸ, ᱟᱪᱪᱷᱟ᱾ ᱟᱨ ᱡᱚᱠᱷᱚᱱ ᱵᱚᱱ ᱠᱷᱩᱞᱟᱹᱣᱟ, ᱦᱮᱸ᱾ ᱴᱤᱱ ᱚᱲᱟᱜ, ᱴᱟᱹᱞᱤ ᱚᱲᱟᱜ ᱞᱟᱲᱟᱣ ᱩᱛᱟᱹᱨ ᱢᱟ᱾ ᱟᱪᱪᱷᱟ᱾ ᱠᱚᱪᱟ ᱨᱮᱱᱟᱜ ᱵᱤᱞᱤ ᱠᱚ ᱚᱴᱟᱜ᱾ ᱮᱠᱫᱚᱢ ᱚᱱᱟ ᱵᱩᱨᱥᱤ ᱥᱤᱢᱤ ᱥᱟᱞᱟᱜ ᱦᱮᱸ, ᱯᱩᱴᱩᱨ ᱦᱮᱸ, ᱩᱛᱟᱹᱨ ᱢᱟ᱾ ᱥᱮᱨᱚᱠᱚᱢ ᱫᱷᱩᱢᱫᱷᱟᱢ ᱵᱟᱯᱞᱟ᱾ ᱦᱮᱸ, ᱮᱠᱫᱚᱢ ᱴᱷᱤᱠ ᱮᱢ ᱞᱟᱹᱭ ᱠᱟᱫᱟ᱾ ᱦᱮᱸ, ᱦᱮᱸ᱾ ᱮ ᱦᱚᱯᱚᱱ ᱢᱟᱹᱭ᱾ ᱦᱳᱭ, ᱛᱟᱞᱟ ᱫᱟ᱾ ᱟᱸᱡᱚᱢ, ᱟᱸᱡᱚᱢ, ᱟᱸᱡᱚᱢ᱾ ᱢᱮᱱᱫᱟᱹᱧ, ᱦᱳᱭ᱾ ᱟᱢ ᱵᱟᱯᱞᱟ ᱨᱮ ᱡᱟᱦᱟᱸ ᱠᱚᱞᱮ ᱠᱩᱞᱟᱢ ᱞᱟᱹᱜᱤᱫ, ᱦᱳᱭ᱾ ᱡᱚᱛᱚᱢ ᱟᱸᱡᱚᱢ ᱠᱮᱫᱟ? ᱦᱳᱭ, ᱛᱟᱞᱟ ᱫᱟ᱾ ᱡᱚᱛᱚᱢ ᱟᱸᱡᱚᱢ ᱠᱮᱫᱟ? ᱦᱮᱸ᱾ ᱟᱪᱪᱷᱟ, ᱢᱟᱥᱮ ᱞᱟᱹᱭ ᱢᱮ, ᱱᱚᱣᱟ ᱵᱟᱫᱟᱞ ᱪᱮᱫ ᱮᱢ ᱠᱷᱚᱡᱚᱜᱼᱟ? ᱵᱟᱝᱟ, ᱛᱟᱞᱟ ᱫᱟᱫᱟ᱾ ᱦᱮᱸ᱾ ᱤᱧ ᱫᱚ ᱪᱮᱫ ᱦᱚᱸ ᱵᱟᱹᱧ ᱠᱷᱚᱡ ᱠᱟᱱᱟ᱾ ᱤᱧ ᱫᱚᱧ ᱠᱷᱚᱡ ᱠᱟᱱᱟ ᱟᱯᱮᱭᱟᱜ ᱥᱤᱵᱤᱞ ᱨᱚᱲ ᱞᱟᱸᱫᱟ ᱟᱨ ᱵᱟᱦᱟ ᱥᱚᱦᱨᱟᱭ᱾ ᱫᱷᱩᱨ ᱠᱮᱠᱞᱮ᱾ ᱚᱱᱟ ᱢᱟ ᱢᱮᱱᱟᱜ ᱜᱮᱛᱟᱢ ᱦᱚᱯᱚᱱ ᱢᱟᱹᱭ, ᱚᱱᱟ ᱫᱚ ᱛᱟᱦᱮᱱ ᱜᱮᱛᱟᱢ᱾ ᱚᱱᱟ ᱜᱮ ᱮᱠᱫᱚᱢ ᱵᱷᱟᱵᱽᱱᱟᱜ ᱠᱟᱱᱟ᱾ ᱤᱧ ᱫᱚᱧ ᱢᱮᱱᱫᱟ, ᱤᱧ ᱢᱟᱥᱴᱟᱨ ᱠᱟᱹᱱᱟᱹᱧ, ᱡᱟᱦᱟᱸ ᱞᱮᱠᱟ ᱟᱹᱰᱤ ᱢᱟᱨᱟᱝ ᱡᱤᱱᱤᱥ ᱮ ᱢᱤᱛᱟᱹᱧᱟ᱾ ᱥᱮ ᱫᱚ, ᱦᱮᱸ, ᱟᱸᱡᱚᱢ ᱢᱮ ᱦᱚᱯᱚᱱ ᱢᱟᱹᱭ᱾ ᱦᱳᱭ᱾ ᱟᱢ ᱟᱨ ᱦᱳᱭ᱾ ᱡᱟᱶᱟᱭ ᱛᱟᱵᱮᱱᱟ ᱵᱟᱝ? ᱦᱮᱸ᱾ ᱦᱚᱸᱜᱼᱚᱭ ᱚᱱᱟ ᱠᱩᱞᱦᱤ ᱫᱩᱣᱟᱹᱨ᱾ ᱦᱳᱭ᱾ ᱟᱨ ᱦᱚᱸᱜᱼᱚ ᱚᱱᱟ ᱵᱟᱲᱜᱮ ᱫᱩᱣᱟᱹᱨ, ᱦᱮᱸ ᱥᱮ? ᱦᱳᱭ᱾ ᱱᱚᱣᱟ ᱫᱚ ᱪᱤᱨᱚᱠᱟᱞ ᱡᱷᱤᱡ ᱟᱨ ᱡᱷᱤᱡ ᱛᱟᱦᱮᱱᱟ, ᱪᱤᱨᱚᱠᱟᱞ ᱡᱷᱤᱡ ᱛᱟᱦᱮᱱᱟ᱾ ᱚᱱᱟ ᱜᱮ ᱮᱠᱫᱚᱢ ᱚᱱᱠᱟ ᱛᱤᱸᱜᱩ ᱟᱠᱟᱱᱟ᱾ ᱦᱮᱸ, ᱦᱮᱸ, ᱮ ᱫᱟ, ᱫᱟᱭᱟ᱾ ᱦᱮᱸ, ᱵᱟᱵᱟ᱾ ᱢᱮᱱᱫᱟᱹᱧ, ᱦᱚᱯᱚᱱ ᱢᱟᱹᱭᱟᱜ ᱵᱟᱯᱞᱟ ᱨᱮ ᱟᱨᱠᱤ, ᱡᱟᱦᱟᱸ ᱠᱚ ᱵᱟᱯᱞᱟ ᱥᱟᱢᱟᱱ ᱢᱮᱱᱫᱚ, ᱫᱟᱱ ᱥᱟᱢᱚᱜᱽᱨᱤ ᱟᱨᱠᱤ᱾ ᱦᱮᱸ, ᱦᱮᱸ᱾ ᱟᱞᱮ ᱫᱚ ᱡᱚᱛᱚ ᱦᱚᱲ ᱜᱮᱞᱮ ᱞᱟᱹᱭ ᱠᱮᱫᱟ, ᱡᱚᱛᱚ ᱨᱚᱠᱚᱢᱟᱜ ᱞᱮ ᱞᱟᱹᱭ ᱠᱟᱫᱟ᱾ ᱟᱫᱚ ᱮᱱᱛᱮ ᱨᱮᱦᱚᱸ ᱫᱟᱫᱟ, ᱢᱟᱥᱮ ᱟᱢ ᱠᱟᱹᱴᱤᱡ ᱞᱟᱹᱭ ᱛᱟᱵᱚᱱ ᱢᱮ, ᱪᱮᱫ ᱠᱚ ᱠᱚᱢᱚᱜ ᱠᱟᱱᱟ ᱥᱮ ᱜᱷᱟᱴᱛᱤᱜ ᱠᱟᱱᱟ ᱥᱮ ᱞᱮ ᱮᱯᱲᱮ ᱠᱟᱫᱟ? ᱢᱟ ᱟᱢ ᱢᱤᱫ ᱫᱷᱟᱣ ᱯᱩᱥᱴᱟᱹ ᱯᱩᱥᱴᱤ ᱞᱟᱹᱭ ᱢᱮᱥᱮ᱾ ᱟᱢ ᱵᱟᱢ ᱞᱟᱹᱭ ᱞᱮᱠᱷᱟᱱ ᱫᱚ ᱤᱧ ᱫᱚ ᱟᱪᱪᱷᱟ ᱪᱮᱦᱨᱟ ᱫᱚ ᱵᱟᱹᱧ ᱵᱩᱡᱟ, ᱦᱮᱸ ᱥᱮ? ᱢᱟ, ᱢᱟ ᱞᱟᱹᱭ ᱢᱮ᱾ ᱦᱮᱸ, ᱦᱮᱸ, ᱦᱮᱸ᱾ ᱮ ᱛᱟᱞᱟ᱾ ᱦᱮᱸ᱾ ᱤᱧ ᱡᱚᱠᱷᱚᱱ ᱞᱟᱹᱭ ᱢᱤᱛᱟᱹᱧ ᱠᱟᱱᱟᱭ ᱩᱱᱟᱹᱜ ᱠᱟᱛᱮ, ᱦᱮᱸ᱾ ᱟᱯᱮ ᱡᱟᱦᱟᱸ ᱞᱮᱠᱟ ᱯᱮ ᱥᱟᱹᱛᱚᱜ ᱠᱟᱱᱟ ᱥᱮ ᱯᱮ ᱜᱟᱞᱢᱟᱨᱟᱣ ᱠᱮᱫᱟ, ᱦᱮᱸ, ᱦᱮᱸ᱾ ᱚᱱᱟ ᱨᱮᱫᱚ ᱤᱭᱟᱹ, ᱤᱧ ᱫᱚ ᱢᱚᱛ ᱵᱟᱹᱱᱩᱧᱟ᱾ ᱮᱭ, ᱫᱟᱫᱟ, ᱪᱮᱫᱟᱜ ᱫᱟᱫᱟ? ᱪᱮᱫᱟᱜ? ᱪᱮᱫ ᱮᱢ ᱢᱮᱱ ᱠᱮᱫᱟ ᱜᱚ? ᱵᱟᱝᱯᱮ ᱵᱩᱡᱽ ᱫᱟᱲᱮᱭᱟᱜ ᱠᱟᱱᱟ? ᱮᱭᱟ, ᱦᱚᱯᱚᱱ ᱢᱟᱹᱭᱟᱜ ᱵᱟᱯᱞᱟ ᱨᱮ ᱡᱟᱦᱟᱸ ᱠᱚᱯᱮ ᱮᱢ ᱞᱟᱹᱜᱤᱫᱚᱜ ᱠᱟᱱ ᱫᱚ, ᱤᱭᱟᱹ, ᱡᱟᱦᱟᱸ ᱞᱮᱠᱟ ᱯᱮ ᱥᱟᱹᱛ ᱥᱟᱯᱲᱟᱜ ᱠᱟᱱ ᱫᱚ, ᱚᱱᱟ ᱰᱤᱢᱟᱱᱰᱥ ᱠᱚ ᱪᱮᱫ ᱠᱚᱯᱮ ᱮᱢ ᱞᱟᱹᱜᱤᱫᱚᱜ ᱠᱟᱱᱟ, ᱦᱟᱱᱟ ᱟᱞᱢᱟᱨᱤ ᱯᱷᱟᱞᱢᱟᱨᱤ ᱪᱮᱫ ᱠᱚᱪᱚᱝ, ᱤᱧ ᱫᱚ ᱵᱟᱹᱧ ᱵᱟᱲᱟᱭᱟ᱾ ᱤᱧ ᱫᱚ ᱱᱚᱣᱟ ᱨᱮᱫᱚ ᱢᱚᱛ ᱵᱟᱹᱱᱩᱧᱟ᱾ ᱮ, ᱫᱟᱫᱟ, ᱚᱱᱟ ᱫᱚ ᱪᱮᱫ ᱠᱟᱛᱷᱟᱢ ᱞᱟᱹᱭ ᱫᱟ? ᱦᱳᱭ᱾ ᱮᱭ, ᱛᱟᱞᱟ, ᱟᱢᱮᱢ ᱪᱟᱹᱠᱨᱤ ᱠᱟᱱᱟ᱾ ᱟᱵᱚᱣᱟᱜ 150 ᱵᱤᱜᱷᱟᱹ ᱪᱟᱥ ᱢᱮᱱᱟᱜ ᱛᱟᱵᱚᱱᱟ, ᱚᱱᱟ ᱦᱩᱲᱩ ᱱᱤᱛ ᱦᱚᱸ ᱟᱹᱣᱨᱤ ᱵᱚᱱ ᱨᱟᱠᱟᱵ ᱫᱟᱲᱮᱭᱟᱜᱼᱟ᱾ ᱵᱟᱹᱭᱦᱟᱹᱲ ᱨᱮᱜᱮ ᱦᱟᱸᱰᱮ ᱜᱟᱫᱟ ᱠᱟᱛᱮ ᱵᱚᱱ ᱫᱚᱦᱚ ᱠᱟᱫᱟ᱾ ᱮ, ᱫᱟᱫᱟ᱾ ᱦᱳᱭ ᱭᱟ, ᱚᱱᱠᱟᱱ ᱠᱤᱥᱟᱹᱬ ᱦᱚᱲ ᱠᱟᱱᱟ ᱵᱚᱱ ᱟᱵᱚ᱾ ᱦᱮᱸᱭᱟ, ᱟᱵᱚ ᱡᱩᱫᱤ ᱛᱤᱦᱤᱧ ᱥᱟᱱᱛᱟᱲ ᱥᱟᱶᱛᱟ ᱨᱮ ᱵᱟᱝ ᱪᱟᱞᱟᱜ ᱵᱚᱱ ᱪᱟᱞᱟᱣ ᱜᱚᱫ ᱠᱟᱜᱼᱟ ᱵᱟᱝ, ᱟᱵᱚ ᱠᱤᱥᱟᱹᱬ ᱜᱚᱨᱚᱵ ᱛᱮ ᱡᱩᱫᱤ ᱚᱱᱟ ᱵᱚᱱ ᱪᱟᱞᱟᱣᱟ, ᱮᱸᱰᱮᱠᱷᱟᱱ ᱢᱤᱫ ᱫᱤᱱ ᱡᱩᱫᱤ ᱚᱱᱟ ᱟᱹᱨᱤ ᱢᱮᱱᱛᱮ ᱛᱤᱸᱜᱩᱱᱟ, ᱫᱟᱫᱟ, ᱩᱱ ᱫᱚ ᱪᱮᱫ ᱮᱢ ᱪᱤᱠᱟᱹᱭᱮᱭᱟ? ᱦᱮ, ᱫᱟᱫᱟ᱾ ᱟᱸᱡᱚᱢ ᱢᱮ ᱛᱟᱞᱟ, ᱟᱵᱚᱣᱟᱜ ᱜᱚᱨᱚᱵ ᱛᱮ ᱡᱩᱫᱤ ᱚᱱᱟ ᱟᱹᱨᱤ ᱢᱮᱱᱛᱮ ᱛᱤᱸᱜᱩᱱᱟ, ᱮᱸᱰᱮᱠᱷᱟᱱ ᱟᱵᱚ ᱫᱚ ᱴᱷᱤᱠ ᱜᱮᱭᱟ, ᱟᱵᱚ ᱫᱚᱵᱚᱱ ᱠᱤᱥᱟᱹᱬ ᱜᱮᱭᱟ, ᱟᱵᱚ ᱫᱚᱵᱚᱱ ᱫᱟᱲᱮᱭᱟᱜᱼᱟ᱾ ᱫᱟᱫᱟ᱾ ᱢᱮᱱᱠᱷᱟᱱ ᱥᱟᱱᱛᱟᱲ ᱥᱟᱶᱛᱟ ᱨᱮ ᱡᱟᱦᱟᱸᱭ ᱨᱮᱸᱜᱮᱡ ᱱᱟᱪᱟᱨ ᱦᱚᱲ ᱢᱮᱱᱟᱜ ᱠᱚᱣᱟ, ᱩᱱᱠᱩ ᱫᱚᱠᱚ ᱜᱚᱡ ᱩᱛᱟᱹᱨᱚᱜᱼᱟ, ᱛᱟᱞᱟ ᱜᱚᱡ ᱩᱛᱟᱹᱨᱚᱜᱼᱟ ᱠᱚ᱾ ᱚᱱᱟᱛᱤᱧ ᱢᱮᱱᱫᱟ, ᱟᱵᱚᱣᱟᱜ ᱚᱱᱟ ᱵᱟᱯᱞᱟ ᱨᱮᱫᱚ, ᱟᱵᱚᱣᱟᱜ ᱥᱮᱨᱣᱟ ᱨᱮᱫᱚ ᱚᱱᱟ ᱟᱞᱢᱟᱨᱤ, ᱯᱟᱞᱚᱝ ᱠᱚ ᱪᱮᱫ ᱠᱚᱢ ᱞᱟᱹᱭᱫᱟ, ᱰᱤᱢᱟᱱᱰ ᱯᱷᱤᱢᱟᱱᱰ ᱪᱮᱫ ᱠᱚᱢ ᱞᱟᱹᱭᱫᱟ, ᱱᱚᱣᱟ ᱠᱚᱫᱚ ᱵᱟᱝᱵᱚᱱ ᱪᱟᱹᱞᱩᱭᱟ, ᱵᱟᱝᱵᱚᱱ ᱪᱟᱹᱞᱩᱭᱟ᱾ ᱟᱨ ᱟᱢ ᱡᱟᱦᱟᱸᱢ ᱞᱟᱹᱭᱫᱟ ᱵᱟᱝ, ᱡᱮ ᱪᱮᱫ ᱚᱱᱟ ᱰᱤᱡᱮ ᱯᱤᱡᱮ ᱥᱮ ᱪᱮᱫ ᱠᱚᱯᱮ ᱞᱟᱹᱭ ᱠᱮᱫᱟ ᱭᱟ? ᱭᱟ, ᱟᱵᱚ ᱥᱟᱱᱛᱟᱲ ᱥᱟᱶᱛᱟ ᱨᱮᱢᱟ ᱟᱵᱚᱣᱟᱜ ᱮᱱᱮᱡ ᱥᱮᱨᱮᱧ ᱫᱚ ᱟᱹᱰᱤ, ᱟᱹᱰᱤ ᱥᱚᱨᱮᱥ ᱜᱮᱭᱟ ᱛᱟᱞᱟ᱾ ᱦᱮᱸᱭᱟ, ᱟᱵᱚᱣᱟᱜ ᱮᱱᱮᱡ ᱥᱮᱨᱮᱧ ᱛᱮ ᱟᱢ ᱨᱟᱹᱥᱠᱟᱹ ᱵᱟᱢ ᱵᱩᱡᱽ ᱫᱟ? ᱮᱸᱰᱮᱠᱷᱟᱱ ᱪᱮᱫᱟᱜ ᱮᱢ ᱞᱟᱹᱭ ᱞᱟᱹᱜᱤᱫᱚᱜ ᱠᱟᱱᱟ ᱚᱱᱟ? ᱚᱱᱟ ᱰᱤᱡᱮ ᱪᱷᱟᱯᱚᱞ ᱫᱚ ᱪᱮᱫᱟᱜ ᱮᱢ ᱞᱟᱹᱭ ᱞᱟᱹᱜᱤᱫᱚᱜ ᱠᱟᱱᱟ? ᱚᱱᱟ ᱵᱚᱠᱥ ᱠᱚᱫᱚ ᱪᱮᱫᱟᱜ? ᱦᱳᱭ, ᱛᱟᱞᱟ᱾ ᱤᱧᱤᱧ ᱢᱮᱛᱟᱢ ᱠᱟᱱᱟ, ᱟᱢ ᱡᱩᱫᱤ ᱛᱮᱦᱮᱧ ᱡᱩᱫᱤ ᱚᱱᱟ ᱰᱤᱡᱮ ᱪᱷᱟᱯᱚᱞ ᱛᱮᱢ ᱮᱱᱮᱡ ᱥᱮᱨᱮᱧᱟ, ᱮᱸᱰᱮᱠᱷᱟᱱ ᱟᱵᱚᱣᱟᱜ ᱚᱱᱟ ᱵᱚᱸᱜᱟ ᱥᱟᱱᱟᱢ ᱛᱩᱢᱫᱟᱜ ᱴᱟᱢᱟᱠ ᱫᱚ ᱟᱠᱟ ᱨᱮ ᱟᱠᱟ ᱨᱮᱜᱮ ᱛᱟᱦᱮᱱᱟ, ᱥᱮᱭᱟ ᱩᱛᱟᱹᱨᱚᱜᱼᱟ᱾ ᱦᱮᱸ, ᱫᱟᱫᱟ, ᱚᱱᱟᱛᱤᱧ ᱞᱟᱹᱭᱫᱟ, ᱪᱮᱫ ᱮᱢ ᱞᱟᱹᱭᱫᱟ ᱫᱟᱫᱟ ᱫᱚ? ᱚᱱᱟᱛᱤᱧ ᱞᱟᱹᱭᱫᱟ ᱛᱟᱞᱟ, ᱪᱟᱞᱟᱜ ᱢᱮ ᱦᱟᱱᱛᱮ ᱵᱮᱞᱯᱟᱦᱟᱲᱤ, ᱪᱟᱞᱟᱜ ᱢᱮ ᱱᱟᱛᱮ ᱵᱚᱨᱟ ᱵᱟᱡᱟᱨ, ᱪᱟᱞᱟᱜ ᱢᱮ ᱱᱟᱛᱮ ᱠᱷᱟᱛᱲᱟ ᱯᱟᱨᱚᱢ ᱡᱟᱹᱱᱩᱢᱰᱤ, ᱮᱭᱟ, ᱢᱚᱬᱮ ᱜᱚᱴᱮᱱ ᱮᱱᱮᱡ ᱫᱚᱞ ᱵᱚᱱ ᱱᱮᱣᱛᱟ ᱟᱹᱜᱩ ᱠᱚᱣᱟ᱾ ᱫᱟᱫᱟ᱾ ᱟᱢᱟᱜ ᱴᱟᱠᱟ ᱠᱚᱢᱚᱜ ᱠᱟᱱ ᱛᱟᱢᱟ? ᱮᱭᱟ, ᱟᱢᱟᱜ ᱴᱟᱠᱟ ᱯᱚᱭᱥᱟ ᱠᱚᱢᱚᱜ ᱠᱟᱱ ᱨᱮᱦᱚᱸ ᱤᱧᱤᱧ ᱮᱢᱟ, ᱤᱧ᱾ ᱮᱱᱛᱮ ᱨᱮᱦᱚᱸ ᱚᱱᱠᱟᱱ ᱞᱟᱠᱪᱟᱨ ᱮᱱᱮᱡ ᱥᱮᱨᱮᱧ ᱫᱚᱞ ᱵᱚᱱ ᱟᱹᱜᱩ ᱠᱚᱣᱟ᱾ ᱦᱮᱸ, ᱫᱟᱫᱟ᱾ ᱟᱨ ᱢᱚᱬᱮ ᱜᱚᱴᱟᱝ ᱵᱚᱱ, ᱟᱵᱚ ᱵᱚᱱ ᱵᱟᱹᱱᱤᱡ ᱟᱹᱜᱩ ᱠᱚᱣᱟ᱾ ᱟᱨᱤᱧ ᱞᱟᱹᱭᱟᱢ ᱠᱟᱱᱟ ᱛᱟᱞᱟ, ᱟᱵᱚᱨᱮᱱ ᱢᱮᱥᱨᱟᱜ ᱵᱟᱯᱞᱟ ᱨᱮᱫᱚ ᱵᱟᱝ ᱭᱟ᱾ ᱮᱭᱟ, ᱟᱵᱚᱣᱟᱜ ᱱᱚᱣᱟ ᱪᱷᱟᱴᱠᱟ ᱫᱚ ᱠᱟᱹᱴᱤᱡ ᱜᱮᱭᱟ ᱵᱟᱝ? ᱚᱱᱮ ᱠᱚᱭᱚᱜ ᱟᱢ, ᱵᱚᱞ ᱠᱷᱮᱞ ᱜᱚᱰᱟ ᱩᱱ ᱢᱟᱨᱟᱝ ᱢᱮᱱᱟᱜᱼᱟ᱾ ᱮᱭᱟ, ᱚᱱᱮ ᱚᱸᱰᱮ, ᱚᱱᱟ ᱵᱚᱞ ᱠᱷᱮᱞ ᱜᱚᱰᱟ ᱨᱮ ᱚᱱᱟ ᱢᱚᱬᱮ ᱜᱚᱴᱟᱝ ᱵᱚᱱ ᱵᱚᱨᱚ ᱟᱹᱜᱩ ᱠᱚᱣᱟ, ᱩᱱᱠᱩ ᱠᱚ ᱮᱱᱮᱡ ᱥᱮᱨᱮᱧᱟ᱾ ᱟᱨ ᱱᱚᱝᱠᱟ ᱠᱟᱛᱮ ᱜᱮ ᱨᱤᱦᱤᱲᱤ ᱵᱤᱫᱤᱲᱮ᱾ ᱫᱟᱫᱟ᱾ ᱟᱨ ᱨᱤᱦᱤᱲᱤ ᱵᱤᱫᱤᱲᱮ ᱟᱵᱚ ᱦᱚᱯᱚᱱ ᱢᱟᱹᱭ ᱵᱚᱱ ᱵᱤᱫᱟᱹᱭᱮᱭᱟ, ᱛᱟᱞᱟ ᱵᱤᱫᱟᱹᱭᱮᱭᱟ᱾ ᱮᱭ, ᱫᱟᱫᱟ᱾ ᱱᱤᱭᱟᱹᱢ ᱵᱷᱟᱹᱵᱤᱛ ᱠᱟᱱᱟ ᱫᱟᱫᱟ? ᱤᱧ ᱤᱫᱤ ᱠᱟᱛᱮ ᱠᱟᱹᱴᱤᱡ ᱩᱭᱦᱟᱹᱨ ᱠᱟᱱᱟ? ᱦᱮᱸ? ᱤᱧ ᱤᱫᱤ ᱠᱟᱛᱮ ᱠᱟᱹᱴᱤᱡ ᱩᱭᱦᱟᱹᱨ ᱠᱟᱱᱟ? ᱛᱟᱞᱟ᱾ ᱮᱭᱟ, ᱤᱧ ᱫᱩᱧ ᱢᱟᱥᱴᱟᱨ ᱠᱟᱱᱟ, ᱢᱟᱥᱴᱟᱨ᱾ ᱛᱟᱞᱟ᱾ ᱮ, ᱢᱟᱥᱴᱟᱨ ᱦᱩᱭ ᱠᱟᱛᱮ ᱡᱩᱫᱤ ᱥᱟᱫᱷᱮᱱ ᱢᱤᱥᱟ ᱵᱟᱯᱞᱟ ᱨᱮ ᱱᱚᱣᱟ ᱠᱚ ᱵᱟᱹᱧ ᱠᱩᱞᱤᱭᱟ, ᱟᱢᱟᱜ ᱢᱟᱹᱱ, ᱤᱧᱟᱹᱜ ᱢᱟᱹᱱ, ᱱᱚᱣᱟ ᱯᱚᱨᱤᱵᱟᱨ ᱨᱮᱭᱟᱜ ᱢᱟᱹᱱ ᱛᱟᱦᱮᱱᱟ ᱚᱠᱟᱨᱮ? ᱛᱟᱞᱟ᱾ ᱤᱱᱟᱹ ᱵᱮᱜᱚᱨ ᱦᱚᱲ ᱫᱤᱠᱩ ᱯᱩᱥᱤ ᱪᱮᱫ ᱠᱚ ᱢᱮᱛᱟᱹᱭᱟ? ᱮ, ᱛᱟᱞᱟ᱾ ᱱᱟᱦᱟᱜ ᱠᱷᱮᱨᱣᱟᱲ ᱥᱟᱶᱛᱟ ᱨᱮ ᱜᱟᱹᱰᱤ ᱜᱟᱹᱰᱤ ᱵᱟᱯᱞᱟ ᱥᱟᱢᱟᱱ ᱠᱚ ᱠᱩᱞ ᱟᱠᱚ ᱠᱟᱱᱟ᱾ ᱱᱟᱦᱟᱜ ᱥᱟᱶᱛᱟ ᱨᱮ ᱱᱤᱛᱚᱜ ᱟᱹᱨᱤ ᱞᱮᱠᱟᱛᱮ ᱞᱮ ᱵᱟᱦᱟᱞ ᱟᱠᱟᱱᱟ᱾ ᱟᱢ ᱦᱚᱛᱮᱛᱮ ᱥᱟᱫᱷᱮᱱ ᱢᱤᱥᱨᱟ ᱢᱟᱹᱱ ᱟᱨ ᱢᱚᱱᱮ ᱫᱚ ᱵᱟᱝᱞᱮ ᱠᱷᱟᱴᱚ ᱦᱚᱪᱚᱭ ᱛᱟᱭᱟ᱾ ᱚᱱᱟᱛᱮ ᱤᱧᱟᱹᱜ ᱢᱮᱱ ᱫᱚ, ᱟᱞᱮ ᱠᱚ ᱢᱩᱫᱽᱨᱮ ᱡᱟᱦᱟᱸ ᱠᱚ ᱠᱟᱛᱷᱟ ᱞᱮ ᱨᱚᱲ ᱠᱮᱫᱟ, ᱢᱤᱫ ᱢᱤᱫ ᱛᱮ ᱜᱟᱹᱰᱤ ᱜᱟᱹᱰᱤ ᱡᱚᱛᱚ ᱞᱮ ᱠᱩᱞᱮᱭᱟ᱾ ᱚᱱᱟ ᱦᱚᱛᱮᱛᱮ ᱥᱚᱢᱟᱡᱽ ᱥᱟᱶᱛᱟ ᱞᱚᱜᱼᱟ ᱥᱮ ᱛᱚᱨᱚᱡᱚᱜᱼᱟ, ᱚᱱᱟ ᱫᱚ ᱟᱯᱮ ᱞᱮᱠᱟᱱ ᱯᱟᱨᱜᱟᱱᱟ ᱦᱚᱲ ᱠᱚ ᱵᱩᱡᱟ, ᱥᱚᱢᱟᱡᱽ ᱦᱚᱲ ᱠᱚ ᱵᱩᱡᱟ᱾ ᱦᱮᱭ! ᱛᱟᱞᱟ! ᱦᱮᱸ, ᱛᱟᱞᱟ᱾ ᱤᱧ ᱡᱤᱣᱮᱫ ᱛᱟᱦᱮᱱ ᱵᱷᱳᱨ ᱫᱚ ᱟᱢᱟᱜ ᱠᱩᱠᱢᱩ ᱫᱚ ᱵᱟᱹᱧ ᱥᱟᱹᱨᱤ ᱦᱚᱪᱚ ᱛᱟᱢᱟ᱾ ᱫᱟᱫᱟ! ᱦᱮᱸ, ᱦᱮᱸ᱾ ᱟᱨ ᱮᱭ, ᱱᱚᱣᱟ ᱥᱟᱶᱛᱟ ᱨᱮᱱ ᱢᱟᱹᱡᱷᱤ ᱯᱟᱨᱜᱟᱱᱟ ᱠᱚ ᱥᱮ ᱤᱧ ᱯᱟᱨᱜᱟᱱᱟ ᱠᱟᱹᱱᱟᱹᱧ ᱢᱮᱱᱛᱮ ᱯᱟᱨᱜᱟᱱᱟ ᱫᱚ ᱟᱞᱚᱢ ᱩᱠᱷᱲᱟᱹᱣ ᱠᱚᱣᱟ, ᱟᱞᱚᱢ ᱩᱠᱷᱲᱟᱹᱣ ᱠᱚᱣᱟ᱾ ᱫᱟᱫᱟ! ᱦᱮᱸ, ᱦᱮᱸ᱾ ᱟᱢ ᱞᱮᱠᱟᱱ ᱦᱚᱲ ᱜᱮ, ᱟᱢ ᱞᱮᱠᱟᱱ ᱥᱤᱠᱷᱱᱟᱹᱛᱟᱱ ᱪᱟᱹᱠᱨᱤᱭᱟᱱ ᱦᱚᱲ ᱜᱮ ᱛᱮᱦᱮᱧ ᱟᱵᱚᱣᱟᱜ ᱥᱟᱶᱛᱟ ᱨᱮᱭᱟᱜ ᱞᱟᱭᱼᱞᱟᱠᱪᱟᱨ ᱟᱫ ᱪᱟᱵᱟᱜ ᱠᱟᱱᱟ ᱭᱟ᱾ ᱫᱟᱫᱟ! ᱦᱮᱸ, ᱟᱢ ᱞᱮᱠᱟᱱ ᱥᱤᱠᱷᱱᱟᱹᱛᱟᱱ ᱦᱚᱲ ᱛᱮᱜᱮ ᱟᱵᱚᱣᱟᱜ ᱟᱹᱨᱤᱪᱟᱹᱞᱤ ᱟᱫ ᱪᱟᱵᱟᱜ ᱠᱟᱱᱟ, ᱟᱵᱚᱣᱟᱜ ᱞᱟᱭᱼᱞᱟᱠᱪᱟᱨ ᱟᱫ ᱪᱟᱵᱟᱜ ᱠᱟᱱᱟ, ᱟᱢ ᱜᱮᱢ ᱞᱮᱵᱮᱫ ᱞᱩᱥᱩᱵ ᱦᱚᱪᱚᱭᱮᱫᱟ᱾ ᱫᱟᱫᱟ, ᱫᱤᱥᱚᱢ ᱡᱟᱠᱟᱛ ᱢᱟᱹᱡᱷᱤ ᱯᱟᱨᱜᱟᱱᱟ ᱠᱚ ᱥᱮ ᱰᱤ ᱰᱤ ᱫᱟᱫᱩ ᱢᱟᱹᱡᱷᱤ ᱠᱚ ᱡᱩᱫᱤ ᱴᱷᱤᱠ ᱯᱮ ᱛᱟᱦᱮᱸ ᱠᱚᱜᱼᱟ, ᱛᱮᱦᱮᱧ ᱥᱚᱦᱨᱟᱭ ᱨᱮ ᱪᱷᱟᱯᱚᱞ, ᱫᱚᱝ ᱨᱮ ᱰᱤᱡᱮ, ᱚᱱᱟᱛᱮ ᱤᱧᱟᱹᱜ ᱢᱮᱱ ᱫᱚ ᱱᱟᱦᱟᱜ ᱥᱮᱨᱣᱟ ᱥᱮᱨᱮᱥ ᱨᱮ ᱪᱟᱹᱞᱩ ᱠᱟᱱᱟ᱾ ᱥᱟᱹᱜᱩᱱ ᱵᱟᱯᱞᱟ ᱨᱮ ᱜᱟᱹᱰᱤ ᱜᱟᱹᱰᱤ ᱠᱚ ᱠᱩᱞ ᱠᱚ ᱠᱟᱱᱟ᱾ ᱟᱵᱚᱭᱤᱡ ᱢᱤᱥᱨᱟ ᱜᱟᱹᱰᱤ ᱜᱟᱹᱰᱤ ᱞᱮ ᱠᱩᱞᱟᱭᱟ᱾ ᱚᱱᱟ ᱦᱚᱛᱮᱡ ᱛᱮ ᱥᱚᱢᱟᱡᱽ ᱥᱟᱶᱛᱟ ᱞᱚᱦᱟ ᱥᱮ ᱛᱚᱨᱚᱡᱚᱜᱼᱟ᱾ ᱚᱱᱟ ᱫᱚ ᱥᱚᱢᱟᱡᱽ ᱦᱚᱲ ᱠᱚ ᱵᱩᱡᱷᱟᱹᱣᱟ, ᱥᱚᱢᱟᱡᱽ ᱦᱚᱲ᱾ ᱮᱭ! ᱛᱟᱞᱟ, ᱤᱧᱤᱧ ᱵᱟᱹᱲᱤᱡ ᱠᱟᱫᱟ, ᱢᱮᱱᱠᱷᱟᱱ ᱤᱧᱟᱹᱜ ᱥᱟᱶᱛᱟ ᱨᱮᱱ ᱢᱟᱹᱡᱷᱤ ᱯᱟᱨᱜᱟᱱᱟ ᱫᱚ ᱟᱞᱚᱢ ᱩᱠᱷᱲᱟᱹ ᱠᱚᱭᱟ᱾ ᱟᱢ ᱞᱮᱠᱟᱱ ᱢᱟᱹᱱᱢᱤ ᱜᱮᱠᱚ ᱵᱟᱹᱲᱤᱡ ᱮᱫᱟ ᱱᱚᱣᱟ ᱥᱟᱶᱛᱟ ᱫᱚ᱾ ᱟᱢ ᱞᱮᱠᱟᱱ ᱪᱤᱠᱨᱟᱱ, ᱟᱢ ᱞᱮᱠᱟᱱ ᱟᱫᱷᱟ ᱥᱤᱠᱠᱷᱤᱛᱟᱱ ᱦᱚᱲ ᱜᱮᱠᱚ ᱵᱟᱹᱲᱤᱡ ᱮᱫᱟ ᱱᱚᱣᱟ ᱥᱟᱶᱛᱟ ᱫᱚ᱾ ᱤᱧ ᱨᱮᱱ ᱢᱟᱹᱡᱷᱤ ᱯᱟᱨᱜᱟᱱᱟ ᱫᱚ ᱟᱞᱚᱢ ᱩᱠᱷᱲᱟᱹ ᱠᱚᱣᱟ, ᱟᱞᱚᱢ ᱩᱠᱷᱲᱟᱹ ᱠᱚᱣᱟ, ᱟᱞᱚ᱾ ᱦᱮᱸ ᱫᱟᱫᱟ, ᱦᱮᱸ ᱢᱟᱨᱟᱝ ᱫᱟᱫᱟ᱾ ᱦᱮᱸ ᱢᱮᱱ ᱵᱮᱱ ᱥᱮ ᱫᱟᱫᱟ᱾ ᱦᱮᱸ ᱨᱮ ᱢᱮᱱ ᱵᱮᱱ᱾ ᱦᱮᱸ ᱟᱵᱚ ᱥᱟᱛᱮᱱ ᱢᱤᱥᱨᱟ᱾ ᱦᱮᱸ ᱠᱩᱥᱤ ᱨᱟᱹᱥᱠᱟᱹ ᱛᱮᱵᱚᱱ ᱜᱚᱝ ᱠᱟᱭᱟ ᱫᱟᱫᱟ᱾ ᱦᱮᱸ ᱠᱩᱥᱤ ᱨᱟᱹᱥᱠᱟᱹ ᱛᱮᱵᱚᱱ ᱜᱚᱝ ᱠᱟᱭᱟ᱾ ᱛᱟᱞᱟ ᱵᱚᱦᱚᱜ᱾ ᱦᱮᱸ ᱫᱟᱫᱟ᱾ ᱢᱚᱛ᱾ ᱫᱟᱫᱟ᱾ ᱟᱵᱮᱱ ᱢᱩᱪᱟᱹᱫ ᱨᱮ ᱱᱚᱣᱟ ᱠᱟᱛᱷᱟ ᱵᱮᱱ ᱞᱟᱹᱭ ᱫᱟᱲᱮᱭᱟᱜ ᱠᱟᱱᱟ? ᱫᱟᱫᱟ᱾ ᱵᱟᱝ! ᱢᱮᱱᱠᱷᱟᱱ ᱛᱟᱞᱟ ᱦᱚᱸ ᱟᱵᱮᱱ ᱵᱮᱱ ᱦᱤᱲᱤᱧ ᱠᱮᱫ ᱠᱮᱫᱟ᱾ ᱟᱵᱮᱱ ᱱᱚᱣᱟ ᱵᱟᱠᱷᱳᱞ ᱛᱮ ᱡᱚᱠᱷᱚᱱ ᱵᱮᱱ ᱵᱚᱞᱚ ᱞᱮᱱᱟ, ᱱᱟᱣᱟ ᱵᱟᱹᱦᱩ ᱠᱩᱲᱤ ᱨᱩᱯ ᱛᱮ ᱡᱚᱠᱷᱚᱱ ᱵᱮᱱ ᱵᱚᱞᱚ ᱞᱮᱱᱟ, ᱫᱤᱥᱟᱹᱭ ᱵᱮᱱ ᱥᱮ ᱛᱟᱞᱟ ᱵᱟᱹᱦᱩ, ᱫᱟᱫᱟ᱾ ᱛᱤᱱᱟᱹᱜ ᱪᱚᱨᱚᱠ ᱵᱮᱱ ᱵᱚᱞᱚ ᱞᱮᱱᱟ᱾ ᱟᱵᱮᱱ ᱛᱚ, ᱟᱵᱮᱱ ᱦᱚᱸ ᱛᱚ ᱥᱤᱠᱷᱱᱟᱹᱛᱟᱱ ᱦᱚᱲ ᱜᱮ ᱠᱟᱱᱟ ᱵᱮᱱ᱾ ᱟᱨ ᱱᱚᱣᱟ ᱥᱤᱠᱷᱱᱟᱹᱛᱟᱱ ᱵᱟᱠᱷᱳᱞ ᱨᱮᱜᱮ ᱛᱚᱵᱮᱱ ᱵᱚᱞᱚ ᱟᱠᱟᱱᱟ᱾ ᱮᱱᱠᱷᱟᱱ ᱟᱹᱞᱤᱧ ᱫᱚ ᱛᱮᱦᱮᱧ, ᱛᱟᱞᱟ ᱵᱟᱹᱦᱩ, ᱟᱵᱮᱱ ᱩᱱ ᱢᱟᱨᱟᱝ ᱥᱤᱠᱷᱱᱟᱹᱛᱟᱱ ᱦᱚᱲ ᱦᱩᱭ ᱠᱟᱛᱮ ᱛᱮᱦᱮᱧ ᱟᱹᱞᱤᱧ ᱫᱚ ᱥᱟᱶᱛᱟ ᱨᱮ ᱵᱟᱹᱲᱤᱡᱚᱜ ᱠᱟᱱᱟ ᱥᱮ ᱥᱟᱶᱛᱟ ᱨᱮ ᱵᱟᱹᱲᱤᱡᱚᱜ ᱠᱟᱱ ᱚᱱᱠᱟᱱᱟᱜ ᱰᱟᱦᱟᱨ ᱨᱮᱵᱮᱱ ᱰᱷᱟᱠᱟᱞᱟᱣ ᱜᱚᱫ ᱠᱟᱹᱞᱤᱧ ᱠᱟᱱᱟ᱾ ᱢᱮᱱᱠᱷᱟᱱ ᱵᱟᱲᱟᱭ ᱠᱟᱜ ᱵᱮᱱ ᱛᱟᱞᱟ ᱵᱟᱹᱦᱩ, ᱡᱟᱦᱟᱸ ᱛᱤᱱᱟᱹᱜ ᱟᱵᱮᱱ ᱫᱚᱵᱮᱱ ᱞᱟᱦᱟ ᱠᱤᱱ ᱞᱤᱧ ᱨᱮᱦᱚᱸ, ᱵᱟᱲᱟᱭ ᱠᱟᱜ ᱵᱮᱱ ᱟᱹᱞᱤᱧᱟᱜ ᱛᱟᱲᱟᱢ ᱰᱟᱦᱟᱨ ᱨᱮ ᱡᱩᱫᱤ ᱡᱟᱦᱟᱸ ᱛᱤᱱᱟᱹᱜ ᱡᱟᱹᱱᱩᱢ ᱡᱷᱟᱢᱯᱟ ᱛᱟᱦᱮᱱ ᱨᱮᱦᱚᱸ, ᱚᱱᱟ ᱫᱚᱞᱤᱧ ᱞᱮᱵᱮᱫ ᱯᱚᱪᱚᱨ ᱤᱫᱤᱭᱟ, ᱛᱟᱞᱟ ᱵᱟᱹᱦᱩ, ᱞᱮᱵᱮᱫ ᱯᱚᱪᱚᱨ ᱤᱫᱤᱭᱟ᱾ ᱫᱟᱫᱟ, ᱥᱟᱫᱷᱮᱨ ᱢᱤᱥᱨᱟ ᱵᱟᱯᱞᱟ ᱡᱩᱫᱤ ᱥᱟᱹᱜᱩᱱ ᱥᱟᱫᱮᱱ ᱢᱮᱥᱟ ᱵᱟᱯᱞᱟ, ᱥᱟᱹᱜᱩᱱ ᱵᱟᱯᱞᱟ ᱡᱩᱫᱤ ᱡᱟᱹᱱᱩᱢ ᱪᱟᱢᱯᱟᱛᱮᱢ ᱨᱟᱢᱯᱟ ᱦᱚᱴᱚ ᱠᱟᱜ, ᱮᱸᱰᱮᱠᱷᱟᱱ ᱤᱧ ᱫᱚ ᱵᱟᱹᱱᱩᱧᱟ᱾ ᱞᱟᱹᱠᱛᱤ ᱨᱮᱫᱚ ᱱᱚᱣᱟ ᱥᱚᱝᱥᱟᱨ ᱠᱷᱚᱱᱤᱧ ᱪᱷᱟᱲᱟᱣ ᱩᱛᱟᱹᱨᱚᱜᱼᱟ᱾ ᱮᱭᱟ, ᱦᱤᱲᱤᱧ ᱠᱮᱫᱟ᱾ ᱦᱚᱸᱜᱼᱚᱱᱟ ᱥᱚᱝᱥᱟᱨ ᱪᱟᱞᱟᱜ ᱠᱟᱱᱟ ᱤᱧᱟᱹᱜ ᱴᱟᱠᱟ ᱛᱮ᱾ ᱦᱳᱭ, ᱵᱮᱜᱮᱫ ᱵᱟᱝ ᱫᱚ, ᱦᱳᱭ, ᱵᱟᱝ ᱫᱚ ᱵᱮᱜᱮᱫ ᱢᱮ᱾ ᱱᱚᱣᱟ ᱪᱟᱞᱟᱜ ᱠᱟᱱᱟ ᱤᱧᱟᱹᱜ ᱨᱳᱡᱽᱜᱟᱨ ᱛᱮ᱾ ᱤᱧᱟᱹᱜ ᱠᱟᱛᱷᱟ ᱨᱮᱢ ᱨᱮᱵᱮᱱ ᱠᱷᱟᱱ ᱱᱟᱯᱟᱭ, ᱟᱨ ᱵᱟᱝᱠᱷᱟᱱ ᱫᱚ ᱦᱚᱸᱜᱼᱚᱱᱟ ᱤᱧᱟᱹᱜ ᱵᱟᱝ ᱞᱮᱠᱷᱟᱱ ᱟᱭ ᱥᱮ ᱠᱟᱴᱟᱣ᱾ ᱛᱟᱞᱟ, ᱛᱟᱞᱟ, ᱤᱧ ᱫᱚ ᱥᱚᱢᱟᱡᱽ ᱥᱟᱶᱛᱟ, ᱥᱚᱢᱟᱡᱽ ᱥᱟᱶᱛᱟ, ᱥᱚᱢᱟᱡᱽ ᱥᱟᱶᱛᱟ ᱨᱮ ᱟᱸᱡᱚᱢ ᱠᱟᱛᱮ ᱪᱮᱫ ᱞᱟᱵᱷ ᱢᱮᱱᱟᱜᱼᱟ? 1 ᱴᱟᱠᱟ ᱨᱳᱡᱽᱜᱟᱨ ᱵᱟᱹᱱᱩᱜ ᱛᱟᱢ, ᱞᱟᱡ ᱯᱮᱨᱮᱡ ᱮᱢ ᱡᱚᱢᱟ ᱟᱨ ᱥᱚᱢᱟᱡᱽ ᱥᱟᱶᱛᱟ ᱨᱮᱢ ᱟᱹᱪᱩᱨᱚᱜᱼᱟ᱾ ᱢᱤᱫ ᱫᱤᱱ ᱠᱟᱛᱮ ᱵᱟᱢ ᱠᱩᱞᱤ ᱞᱤᱫᱤᱧᱟ᱾ ᱛᱮᱦᱮᱧ ᱫᱷᱟᱹᱵᱤᱡ ᱛᱮ ᱢᱤᱫᱴᱮᱱ ᱜᱟᱱ ᱜᱤᱫᱟᱹᱨ ᱵᱟᱠᱚ ᱦᱩᱭ ᱞᱮᱱ ᱛᱤᱧᱟᱹ᱾ ᱢᱤᱫ ᱠᱩᱴᱨᱟᱹ ᱨᱟᱱ ᱵᱟᱢ ᱠᱤᱨᱤᱧ ᱟᱹᱫᱤᱧᱟ᱾ ᱫᱤᱫᱤ᱾ ᱯᱟᱱᱚ, ᱦᱮ ᱯᱟᱱᱚ᱾ ᱯᱟᱱᱚ, ᱟᱢ ᱫᱚ ᱚᱱᱟᱢ ᱞᱟᱹᱭ ᱫᱟ ᱜᱚ ᱯᱟᱱᱚ? ᱮ ᱯᱟᱱᱚ, ᱟᱢ ᱫᱚ ᱤᱧᱟᱹᱜ ᱢᱩᱦᱤᱢ ᱫᱤᱱ ᱨᱮ ᱟᱢ ᱫᱚ ᱤᱧᱟᱹᱜ ᱯᱟᱱᱛᱮ ᱨᱮ ᱮᱱ ᱨᱮᱦᱚᱸ ᱵᱟᱢ ᱛᱤᱸᱜᱩᱱᱟ ᱯᱟᱱᱚ, ᱵᱟᱢ ᱛᱤᱸᱜᱩᱱᱟ᱾ ᱨᱮᱵᱮᱱ ᱢᱮᱥᱮ ᱫᱟᱫᱟ, ᱨᱮᱵᱮᱱ ᱢᱮ᱾ ᱱᱚᱣᱟ ᱥᱟᱹᱜᱩᱱ ᱵᱟᱯᱞᱟ ᱨᱮ ᱱᱚᱝᱠᱟ ᱫᱚ ᱟᱞᱚ ᱵᱟᱹᱲᱤᱡ ᱢᱟ᱾ ᱫᱟᱫᱟ, ᱨᱮᱵᱮᱱ ᱢᱮᱥᱮ᱾ ᱮ ᱦᱚᱯᱚᱱ, ᱟᱢ ᱢᱟ ᱦᱟᱸᱜ ᱱᱮᱱ ᱴᱩᱠᱩᱱ ᱠᱚ ᱦᱚᱵᱚᱨ ᱦᱚᱵᱚᱨ ᱛᱮᱧ ᱦᱟᱨᱟ ᱠᱮᱫ ᱢᱮᱭᱟ᱾ ᱫᱟᱫᱟ᱾ ᱟᱢ ᱦᱚᱵᱚᱨ ᱠᱟᱛᱮ ᱦᱟᱨᱟ ᱠᱮᱫ ᱢᱮᱭᱟ ᱥᱮ? ᱢᱮᱱᱠᱷᱟᱱ, ᱮ ᱦᱚᱯᱚᱱ, ᱟᱢ ᱛᱮᱦᱮᱧ ᱤᱧ ᱜᱮᱭᱟᱱᱮᱢ ᱤᱢᱟᱹᱧ ᱠᱟᱱᱟ᱾ ᱫᱟᱫᱟ᱾ ᱫᱟᱫᱟ, ᱞᱟᱹᱭ ᱢᱮᱥᱮ ᱫᱟᱫᱟ, ᱞᱟᱹᱭ ᱢᱮ᱾ ᱛᱚᱵᱮ ᱠᱤ ᱤᱧᱟᱹᱜ ᱵᱟᱯᱞᱟ ᱫᱚ, ᱤᱧᱟᱹᱜ ᱵᱟᱯᱞᱟ ᱫᱚ? ᱨᱟᱹᱦᱤ, ᱦᱮᱸ? ᱛᱟᱞᱟ ᱫᱟᱫᱟ, ᱠᱟᱛᱷᱟ ᱞᱮᱠᱟᱛᱮ ᱡᱩᱫᱤ ᱦᱩᱭᱩᱜᱼᱟ ᱵᱟᱝ, ᱟᱢᱟᱜ ᱵᱟᱯᱞᱟ ᱫᱚ ᱵᱟᱝ, ᱟᱢᱟᱜ ᱵᱟᱯᱞᱟ ᱫᱚ ᱵᱟᱝ ᱦᱩᱭᱩᱜᱼᱟ᱾ ᱫᱟᱫᱟ! ᱮᱭ ᱫᱟᱫᱟ! ᱫᱟᱫᱟ! ᱟᱢ ᱛᱤᱦᱤᱧ ᱱᱚᱝᱠᱟᱱ ᱠᱟᱛᱷᱟᱢ ᱞᱟᱹᱭ ᱫᱟᱲᱮᱭᱟᱫᱟ? ᱟᱵᱚᱭᱤᱡ ᱥᱟᱫᱮ ᱢᱤᱥᱨᱟ ᱵᱟᱯᱞᱟ ᱵᱷᱟᱸᱜᱚᱲᱮ ᱠᱟᱛᱷᱟᱢ ᱨᱚᱲ ᱫᱟᱲᱮᱭᱟᱫᱟ? ᱮᱭᱟ, ᱟᱢᱤᱡ ᱢᱤᱥᱨᱟ ᱡᱩᱫᱤ ᱱᱚᱣᱟ ᱥᱟᱶᱛᱟ ᱨᱮ ᱥᱟᱥᱟᱝ ᱪᱷᱟᱰᱤ ᱠᱟᱛᱮ ᱟᱹᱪᱩᱨ ᱵᱟᱲᱟᱭᱟ, ᱟᱢ ᱵᱮᱥ ᱠᱚ ᱢᱮᱱ ᱢᱮᱭᱟ, ᱟᱢ ᱠᱚ ᱥᱟᱵᱟᱥ ᱢᱮᱭᱟ, ᱟᱢ ᱠᱚ ᱥᱟᱨᱦᱟᱣ ᱢᱮᱭᱟ᱾ ᱮ ᱪᱷᱤᱛᱟᱹᱨ, ᱟᱫᱚ ᱵᱟᱝ ᱛᱟᱦᱮᱱᱟ᱾ ᱮ ᱫᱮᱞᱟ! ᱤᱧ ᱫᱚ ᱵᱟᱝ ᱠᱚ ᱥᱟᱨᱦᱟᱣᱤᱧᱟ, ᱴᱷᱤᱠᱟᱹᱱ ᱜᱮᱭᱟ᱾ ᱠᱮᱱ ᱨᱮᱦᱚᱸ ᱡᱚᱠᱷᱚᱱ ᱥᱚᱲᱚᱠ ᱥᱚᱲᱚᱠ ᱛᱤᱧ ᱛᱟᱲᱟᱢ ᱤᱫᱤᱭᱟ ᱵᱟᱝ, ᱤᱧ ᱥᱮ ᱠᱟᱹᱴᱩᱵ ᱠᱚᱛᱮ ᱠᱚᱛᱮ ᱠᱚ ᱞᱟᱹᱭᱟ, "ᱩᱱᱤ ᱧᱮᱞᱮ ᱯᱮ, ᱩᱱᱤ ᱧᱮᱞᱮ ᱯᱮ, ᱨᱟᱡᱮᱱ ᱯᱟᱨᱜᱟᱱᱟᱭ ᱛᱟᱲᱟᱢ ᱤᱫᱤᱭᱮᱫᱟᱭ᱾ ᱩᱱᱤ ᱟᱡᱨᱮᱱ ᱢᱤᱥᱨᱟ ᱥᱟᱥᱟᱝ ᱪᱷᱟᱹᱰᱤ ᱠᱟᱛᱮ ᱫᱚᱦᱚ ᱠᱟᱫᱮᱭᱟ, ᱥᱟᱥᱟᱝ ᱪᱷᱟᱹᱰᱤ, ᱢᱟᱱᱮ ᱵᱟᱯᱞᱟ ᱵᱷᱟᱸᱜᱚᱲ ᱟᱠᱟᱱ ᱛᱟᱭᱟ᱾" ᱟᱫᱚ ᱵᱟᱝ ᱛᱟᱦᱮᱱᱟ, ᱟᱫᱚ ᱱᱚᱣᱟ ᱥᱚᱝᱥᱟᱨ ᱵᱟᱝ ᱛᱟᱦᱮᱱᱟ᱾ ᱟᱨᱮ, ᱟᱨᱮ, ᱵᱟᱝ ᱫᱟᱫᱟ᱾ ᱟᱨᱮ, ᱡᱚᱠᱷᱚᱱ ᱤᱧᱟᱹᱜ ᱠᱟᱛᱷᱟ ᱵᱟᱝ ᱠᱚ ᱟᱸᱡᱚᱢᱮᱫᱟ, ᱤᱧᱟᱹᱜ ᱠᱟᱛᱷᱟ ᱡᱚᱠᱷᱚᱱ ᱵᱟᱝ ᱪᱟᱞᱟᱜ ᱠᱟᱱᱟ, ᱤᱧᱟᱹᱜ ᱢᱟᱹᱱ ᱥᱚᱢᱟᱱ ᱡᱚᱠᱷᱚᱱ ᱰᱟᱦᱟᱨ ᱫᱩᱧ ᱠᱚ ᱞᱮᱯᱮ ᱞᱟᱸᱫᱟ ᱪᱟᱵᱟ ᱠᱮᱫᱟ, ᱟᱫᱚ ᱵᱟᱹᱱᱩᱧ ᱠᱟᱫᱟ᱾ ᱟᱫᱚ ᱵᱟᱹᱱᱩᱧᱟ᱾ ᱚᱱᱟ ᱵᱟᱝᱞᱳ ᱫᱚ ᱤᱧᱟᱹᱜ, ᱢᱮᱱᱫᱚ ᱟᱞᱟᱝᱟᱜ᱾ ᱚᱱᱟ ᱵᱟᱝᱞᱳ ᱵᱷᱤᱛᱤᱨ ᱨᱮ ᱡᱟᱦᱟᱸ ᱛᱮ ᱴᱩᱠᱩᱡ ᱴᱚᱠᱟ ᱵᱟᱹᱴᱤ ᱛᱷᱟᱹᱨᱤ ᱢᱮᱱᱟᱜ ᱟᱠᱟᱫ ᱛᱟᱠᱚᱣᱟ, ᱢᱤᱫ ᱢᱤᱫ ᱛᱮ ᱪᱟᱵᱟ ᱦᱚᱪᱚ ᱠᱚ ᱞᱟᱜᱟᱣ᱾ ᱟᱨ ᱚᱱᱟ ᱨᱮᱞᱤᱝ ᱜᱮᱴ ᱨᱮ ᱛᱟᱞᱟ ᱞᱟᱜᱟᱣ ᱢᱮ, ᱛᱟᱞᱟ᱾ ᱤᱧ ᱫᱚ ᱠᱚᱨᱱᱟᱲ ᱫᱟᱫᱟ᱾ ᱦᱮᱸ᱾ ᱤᱧ ᱫᱚ ᱚᱠᱚᱭ ᱞᱟᱹᱜᱤᱫ ᱛᱮ ᱫᱟᱫᱟ? ᱟᱨᱮ, ᱢᱟᱨᱟᱝ ᱵᱩᱨᱩ ᱢᱮᱱᱫᱚ ᱢᱟᱨᱟᱝ ᱫᱟᱫᱟ ᱢᱮᱱᱟᱭᱟ᱾ ᱮ, ᱟᱯᱮ ᱫᱚ ᱩᱱ ᱡᱟᱭᱜᱟ ᱯᱮ᱾ ᱦᱮᱸ᱾ ᱟᱨ ᱵᱟᱝ᱾ ᱟᱨᱮ, ᱵᱚᱦᱚᱜ ᱞᱚᱞᱚ ᱠᱟᱱ ᱛᱤᱧᱟᱹ᱾ ᱟᱞᱚᱯᱮ ᱠᱷᱟᱹᱯᱟᱹᱨᱤᱜᱼᱟ ᱫᱟᱫᱟ᱾ ᱤᱧ ᱫᱚ ᱱᱚᱣᱟ ᱚᱲᱟᱜ ᱨᱮᱫᱚ ᱵᱟᱹᱧ ᱛᱟᱦᱮᱱᱟ ᱵᱚᱨᱚᱝ᱾ ᱟᱨᱮ, ᱤᱧᱟᱹᱜ ᱡᱚᱠᱷᱚᱱ ᱢᱟᱹᱱ ᱥᱚᱢᱢᱟᱱ ᱪᱟᱵᱟᱭᱮᱱᱟ, ᱤᱧ ᱫᱚ ᱟᱫᱚ ᱵᱟᱹᱱᱩᱧᱟ᱾ ᱤᱧ ᱫᱚ ᱱᱤᱛᱚᱜ ᱫᱚ ᱱᱚᱣᱟ ᱥᱚᱝᱥᱟᱨ ᱫᱚ ᱵᱟᱹᱱᱩᱧ ᱠᱟᱫᱤᱧᱟ᱾ ᱮᱭ, ᱪᱷᱮᱛᱟᱹ! ᱤᱧ ᱡᱟᱱᱟᱢ ᱮᱱᱟ, ᱦᱮᱸ? ᱤᱧ ᱡᱟᱱᱟᱢ ᱮᱱᱟ᱾ ᱤᱧ ᱡᱟᱱᱟᱢ ᱮᱱᱟ᱾ ᱤᱧ ᱫᱚ ᱟᱢ ᱞᱮᱠᱟᱱ ᱯᱚᱱᱰᱤᱛ ᱠᱚ ᱥᱤᱠᱷᱟᱹ ᱵᱟᱲᱟ ᱠᱟᱛᱮ ᱢᱟᱥᱴᱟᱨ ᱠᱟᱛᱮ᱾ ᱟᱨᱮ, ᱤᱧᱟᱹᱜ ᱠᱟᱛᱷᱟ ᱡᱚᱠᱷᱚᱱ ᱵᱟᱝ ᱪᱟᱞᱟᱜ ᱠᱟᱱᱟ, ᱦᱮᱸ? ᱟᱢ ᱤᱧ ᱦᱚᱲ ᱠᱟᱹᱱᱟᱹᱧ ᱥᱮ ᱵᱟᱝ ᱠᱟᱱᱟ? ᱦᱤᱡᱩᱜ ᱢᱮ ᱫᱮᱞᱟ᱾ ᱟᱫᱚ ᱵᱟᱝ ᱠᱟᱱᱟ᱾ ᱟᱨᱮ, ᱦᱤᱡᱩᱜ ᱢᱮ᱾ ᱟᱨᱮ, ᱦᱤᱡᱩᱜ ᱢᱮ᱾ ᱞᱮᱜᱮ ᱛᱚ᱾ ᱦᱮᱸ ᱫᱟᱫᱟ, ᱦᱚᱯᱚᱱ ᱢᱟᱹᱭ ᱚᱠᱟ ᱥᱮᱫ ᱪᱟᱞᱟᱣ ᱮᱱᱟ? ᱦᱟᱯᱮᱧ ᱧᱮᱞ ᱞᱮᱜᱮ ᱫᱟᱫᱟ᱾ ᱵᱟᱝᱠᱷᱟᱱ ᱚᱠᱚᱭ ᱵᱟᱹᱱᱩᱜᱼᱟ ᱫᱟᱫᱟ᱾ ᱦᱚᱯᱚᱱ ᱢᱟᱹᱭ! ᱟᱞᱚᱢ ᱧᱤᱨᱟ ᱦᱚᱯᱚᱱ ᱢᱟᱹᱭ! ᱦᱟᱯᱮ ᱛᱤᱸᱜᱩ ᱞᱮᱱ ᱢᱮ ᱦᱚᱯᱚᱱ ᱢᱟᱹᱭ! ᱟᱢ ᱫᱚ ᱪᱮᱫ ᱞᱮᱠᱟᱱ ᱦᱚᱲ ᱠᱟᱱᱟᱢ ᱜᱚ? ᱟᱢ ᱥᱟᱫᱷᱮ ᱢᱤᱥᱨᱟ ᱡᱤᱣᱤ ᱨᱮᱭᱟᱜ ᱫᱟᱢ ᱵᱟᱢ ᱮᱢ ᱫᱟᱲᱮᱭᱟᱫᱟ᱾ ᱟᱢ ᱫᱚ ᱢᱟᱹᱱᱢᱤ ᱫᱚ ᱵᱟᱝ ᱠᱟᱱᱟ ᱜᱚ᱾ ᱟᱢ ᱫᱚ ᱢᱟᱹᱱᱢᱤ ᱫᱚ ᱵᱟᱝ ᱠᱟᱱᱟ᱾ ᱢᱟᱹᱱᱢᱤ ᱠᱟᱹᱱᱟᱹᱧ᱾ ᱟᱢ ᱫᱚ ᱠᱟᱱᱟᱢ᱾ ᱤᱧ ᱫᱚ ᱢᱟᱹᱱᱢᱤ᱾ ᱟᱢ ᱫᱚ ᱠᱟᱱᱟᱢ ᱡᱚᱢᱨᱟᱡᱽ᱾ ᱤᱧ ᱫᱚ ᱢᱟᱹᱱᱢᱤ᱾ ᱟᱢ ᱫᱚᱢ ᱜᱩᱡᱩᱜᱼᱟ᱾ ᱵᱟᱹᱧ ᱜᱩᱡᱩᱜᱼᱟ᱾ ᱪᱚᱴ ᱥᱮᱫ ᱪᱟᱦᱟᱵ ᱠᱟᱛᱮ ᱯᱷᱟᱱᱫᱟ ᱯᱟᱸᱡᱟ ᱛᱮᱢ ᱜᱩᱡᱩᱜᱼᱟ᱾ ᱯᱟᱱᱚ! ᱮ ᱯᱟᱱᱚ! ᱯᱟᱱᱚ! ᱤᱧ ᱵᱟᱹᱧ ᱜᱩᱡᱩᱜᱼᱟ᱾ ᱢᱟᱨᱟᱝ ᱩᱲᱟᱹ ᱨᱮᱱ ᱢᱟᱨᱟᱝ ᱫᱟᱫᱟ, ᱢᱟᱨᱟᱝ ᱫᱟᱨᱮ ᱨᱮ ᱦᱚᱭ ᱫᱚ ᱵᱟᱡᱟᱣᱮᱱ᱾ ᱦᱩᱨᱩᱢ ᱥᱮᱸᱜᱮᱞ ᱛᱮ ᱟᱛᱟᱨ ᱛᱚᱨᱚᱡ ᱮᱱ, ᱦᱟᱣᱞᱩᱠ ᱜᱷᱟᱨᱚᱸᱡᱽ ᱥᱚᱝᱥᱟᱨ᱾ ᱦᱩᱨᱩᱢ ᱥᱮᱸᱜᱮᱞ ᱛᱮ ᱟᱛᱟᱨ ᱛᱚᱨᱚᱡ ᱮᱱ, ᱥᱩᱞᱩᱠ ᱜᱷᱟᱨᱚᱸᱡᱽ ᱥᱚᱝᱥᱟᱨ᱾ ᱦᱩᱨᱩᱢ ᱥᱮᱸᱜᱮᱞ ᱛᱮ ᱟᱛᱟᱨ ᱛᱚᱨᱚᱡ ᱮᱱ, ᱥᱩᱞᱩᱠ ᱜᱷᱟᱨᱚᱸᱡᱽ ᱥᱚᱝᱥᱟᱨ᱾ ᱪᱮᱫᱟᱜ ᱱᱚᱣᱟ ᱫᱷᱩᱲᱤ ᱫᱷᱟᱹᱨᱛᱤ ᱟᱹᱪᱩᱨᱚᱜ ᱠᱟᱱ ᱞᱮᱠᱟᱧ ᱧᱮᱞ ᱮᱫᱟ? ᱪᱮᱫᱟᱜ ᱱᱚᱣᱟ ᱤᱧᱟᱹᱜ ᱥᱟᱢᱟᱝ ᱨᱮᱭᱟᱜ ᱫᱟᱨᱮ ᱠᱚ ᱩᱞᱚᱴ ᱠᱟᱪᱟᱲᱚᱜ ᱠᱟᱱ ᱞᱮᱠᱟᱧ ᱧᱮᱞ ᱮᱫᱟ? ᱪᱮᱫᱟᱜ? ᱪᱮᱫᱟᱜ? ᱡᱟᱹᱱᱤᱡ ᱠᱷᱟᱱ ᱤᱧᱟᱹᱜ ᱵᱚᱦᱚᱜ ᱟᱹᱪᱩᱨᱚᱜ ᱠᱟᱱ ᱛᱤᱧᱟᱹ᱾ ᱡᱟᱹᱱᱤᱡ ᱠᱷᱟᱱ᱾ ᱪᱮᱫᱟᱜ ᱤᱧᱟᱹᱜ ᱨᱚᱲ ᱵᱟᱝ ᱩᱰᱩᱠᱚᱜ ᱠᱟᱱ ᱛᱤᱧᱟᱹ? ᱪᱮᱫᱟᱜ ᱤᱧᱟᱹᱜ ᱠᱚᱲᱟᱢ ᱨᱚᱦᱚᱲᱚᱜ ᱞᱮᱠᱟᱧ ᱵᱩᱡᱷᱟᱹᱣ ᱫᱟ᱾ ᱪᱮᱫᱟᱜ? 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 ᱪᱮᱫᱟᱜ ᱨᱚᱲ ᱠᱚ ᱟᱠᱚᱴᱚᱜ ᱠᱟᱱ ᱛᱤᱧᱟᱹ? ᱮᱸᱰᱮᱠᱷᱟᱱ ᱠᱤ ᱫᱟᱜ ᱛᱮᱛᱟᱝ ᱠᱟᱫᱤᱧᱟ? ᱡᱟᱹᱱᱤᱡ ᱠᱷᱟᱱ, ᱡᱟᱹᱱᱤᱡ ᱠᱷᱟᱱ ᱫᱟᱜ ᱛᱮᱛᱟᱝ ᱠᱟᱫᱤᱧᱟ, ᱚᱱᱟᱛᱮ ᱨᱚᱦᱚᱲ ᱜᱤᱧ ᱵᱩᱡᱷᱟᱹᱣ᱾ ᱢᱮᱱᱫᱟᱹᱧ, ᱡᱟᱦᱟᱸᱭ ᱵᱟᱠᱷᱳᱞ ᱥᱮᱫ ᱨᱮ ᱠᱟᱹᱴᱤᱡ ᱢᱮᱱᱟᱜ ᱯᱮᱭᱟ, ᱮᱸᱰᱮᱠᱷᱟᱱ ᱠᱟᱹᱴᱤᱡ ᱢᱤᱫ ᱜᱮᱞᱟᱥ ᱫᱟᱜ ᱯᱮ ᱟᱹᱜᱩ ᱦᱚᱴᱚᱣᱟᱹᱧ ᱠᱮᱭᱟ᱾ ᱠᱟᱹᱴᱤᱡ ᱫᱟᱜ ᱛᱮᱛᱟᱝ ᱞᱤᱫᱤᱧᱟ, ᱢᱟᱱᱮ ᱫᱟᱜ ᱧᱩ ᱥᱟᱱᱟᱧ ᱠᱟᱱ ᱛᱟᱦᱮᱸᱫ᱾ ᱠᱟᱹᱴᱤᱡ ᱫᱟᱜ, ᱠᱟᱹᱴᱤᱡ ᱫᱟᱜ ᱤᱧ ᱧᱩ᱾ ᱢᱟᱨᱟᱝ ᱫᱟᱫᱟ, ᱟᱵᱮᱱ ᱵᱮᱱ ᱱᱚᱜᱼᱚᱭ ᱫᱟᱫᱟ᱾ ᱦᱮᱸ, ᱫᱟᱜ ᱵᱮᱱ ᱧᱩᱭ ᱞᱟᱹᱜᱤᱫ ᱫᱟᱫᱟ? ᱦᱮᱸ᱾ ᱦᱮᱸ, ᱫᱟᱜ ᱞᱤᱧ ᱟᱹᱜᱩ ᱠᱟᱫᱟ ᱫᱟᱫᱟ᱾ ᱦᱮᱸ, ᱱᱮ ᱫᱟᱜ ᱧᱩᱭ ᱵᱮᱱ ᱫᱟᱫᱟ᱾ ᱦᱮᱸ, ᱦᱮᱸ᱾ ᱦᱳᱭ᱾ ᱫᱮᱱ, ᱫᱮᱱ, ᱫᱮᱱ᱾ ᱦᱮᱸ, ᱱᱮ ᱫᱟᱜ ᱧᱩᱭ ᱵᱮᱱ ᱫᱟᱫᱟ᱾ ᱫᱮᱱ, ᱫᱮᱱ, ᱠᱟᱹᱴᱤᱡ ᱫᱚᱢᱮ ᱛᱮᱛᱟᱝ ᱠᱟᱫᱤᱧᱟ᱾ ᱫᱮᱱ, ᱠᱟᱹᱴᱤᱡ ᱞᱤᱧ ᱧᱩᱭᱟ, ᱫᱮᱱ᱾ ᱫᱟᱫᱟ? ᱦᱮᱸ, ᱫᱟᱫᱟ᱾ ᱦᱮᱸ, ᱱᱚᱣᱟ ᱫᱚ ᱪᱮᱫ ᱠᱟᱛᱷᱟ ᱵᱮᱱ ᱞᱟᱹᱭ ᱠᱮᱫᱟ, ᱫᱟᱫᱟ? ᱦᱮᱸ, ᱱᱚᱣᱟ ᱫᱚ ᱪᱮᱫ ᱠᱟᱛᱷᱟ ᱵᱮᱱ ᱞᱟᱹᱭ ᱠᱮᱫᱟ? ᱵᱟ᱾ ᱛᱟᱞᱟ ᱵᱟ᱾ ᱛᱟᱞᱟᱭ ᱧᱮᱞ ᱟᱠᱟᱫ ᱵᱮᱱᱟ? ᱵᱟᱝᱟ, ᱫᱟᱫᱟ᱾ ᱵᱟᱭ ᱧᱮᱞ ᱟᱠᱟᱫ ᱵᱮᱱᱟ? ᱵᱟᱝᱟ᱾ ᱛᱟᱦᱞᱮ, ᱛᱟᱦᱞᱮ ᱱᱚᱰᱮ ᱠᱷᱚᱱ ᱥᱮᱱ ᱜᱚᱫᱚᱜ ᱵᱮᱱ! ᱵᱟᱝᱟ! ᱦᱮᱸ, ᱵᱟᱹᱞᱤᱧ ᱪᱟᱞᱟᱜᱼᱟ, ᱫᱟᱫᱟ᱾ ᱟᱵᱮᱱ ᱱᱤᱛ ᱜᱮ ᱥᱮᱱ ᱜᱚᱫᱚᱜ ᱵᱮᱱ, ᱵᱟᱠᱷᱟᱱ ᱛᱟᱞᱟᱭ ᱧᱮᱞ ᱵᱮᱱ ᱠᱟᱱᱟ, ᱢᱟᱜ ᱜᱚᱡ ᱵᱮᱱᱟ᱾ ᱵᱟᱝᱟ, ᱫᱟᱫᱟ᱾ ᱦᱮᱸ, ᱵᱟᱝᱟ᱾ ᱟᱹᱞᱤᱧ ᱞᱤᱧ ᱞᱟᱹᱭ ᱫᱟ ᱛᱚ, ᱞᱟᱹᱭ ᱫᱟᱞᱤᱧ, ᱟᱹᱵᱤᱱᱟᱜ ᱛᱤ ᱛᱮ ᱟᱹᱞᱤᱧ ᱫᱟᱜ ᱵᱟᱹᱞᱤᱧ ᱧᱩᱭᱟ᱾ ᱫᱟᱫᱟ! ᱱᱚᱣᱟ ᱫᱚ ᱪᱮᱫ ᱠᱟᱛᱷᱟ ᱵᱮᱱ ᱞᱟᱹᱭ ᱠᱮᱫᱟ, ᱫᱟᱫᱟ? ᱦᱮᱸ, ᱱᱚᱣᱟ ᱫᱚ ᱪᱮᱫ ᱠᱟᱛᱷᱟ ᱵᱮᱱ ᱟᱸᱡᱚᱢᱟᱫ ᱞᱤᱧᱟᱹ? ᱦᱮᱸ, ᱫᱟᱫᱟ᱾ ᱦᱮᱸ, ᱛᱮᱦᱮᱧ ᱛᱟᱞᱟᱭ ᱦᱚᱛᱮᱡ ᱛᱮ᱾ ᱦᱮᱸ, ᱛᱮᱦᱮᱧ ᱟᱵᱚᱣᱟᱜ ᱥᱟᱹᱜᱟᱹᱭ, ᱦᱮᱸ, ᱛᱚᱯᱟ ᱥᱟᱹᱨᱤᱭᱮᱱᱟ᱾ ᱦᱮᱸ, ᱫᱟᱫᱟ᱾ ᱦᱚ ᱫᱟᱫᱟ, ᱟᱵᱮᱱ ᱜᱮᱛᱚ ᱫᱟᱫᱟ᱾ ᱦᱮᱸ, ᱭᱳ ᱵᱟᱵᱟ ᱞᱮᱠᱟ ᱛᱤᱸᱜᱩ ᱠᱟᱛᱮ, ᱟᱵᱮᱱ ᱜᱮᱛᱚ ᱵᱮᱱ ᱵᱟᱹᱲᱤᱡ ᱟᱹᱜᱩ ᱞᱮᱫ ᱞᱤᱧᱟ ᱫᱟᱫᱟ᱾ ᱦᱮᱸ, ᱛᱚ ᱢᱚᱬᱮ ᱦᱚᱲ ᱥᱟᱹᱠᱷᱤ ᱠᱟᱛᱮ, ᱵᱩᱫᱷᱤ ᱥᱮᱸᱜᱮᱞ ᱥᱟᱹᱠᱷᱤ ᱠᱟᱛᱮ, ᱠᱟᱜᱼᱟ᱾ ᱛᱮᱦᱮᱧ ᱟᱹᱞᱤᱧᱟᱜ ᱛᱤ ᱛᱮ ᱫᱟᱜ ᱵᱟᱵᱮᱱ ᱧᱩᱭᱟ ᱛᱚ ᱵᱟᱵᱟ? ᱟᱞᱚᱵᱮᱱ ᱧᱩᱭᱟ ᱫᱟᱫᱟ, ᱟᱞᱚᱵᱮᱱ ᱧᱩᱭᱟ᱾ ᱫᱟᱫᱟ, ᱟᱹᱞᱤᱧ ᱫᱚᱞᱤᱧ ᱨᱩᱣᱟᱹᱲ ᱪᱟᱞᱟᱜ ᱠᱟᱱᱟ ᱛᱚᱵᱮ ᱫᱟᱫᱟ᱾ ᱟᱹᱞᱤᱧ ᱫᱚᱞᱤᱧ ᱨᱩᱣᱟᱹᱲ ᱪᱟᱞᱟᱜ ᱠᱟᱱᱟ᱾ ᱛᱟᱞᱟᱵᱚ! ᱟᱞᱚᱵᱮᱱ ᱯᱮ ᱨᱚᱦᱚ ᱠᱮᱭᱟ ᱫᱟᱫᱟ᱾ ᱟᱞᱚᱵᱮᱱ ᱯᱮ ᱨᱚᱦᱚ ᱠᱮᱭᱟ᱾ ᱫᱟᱫᱟ᱾ ᱛᱟᱞᱟᱵᱚ! ᱦᱚᱸ ᱫᱟᱫᱟ᱾ ᱫᱚᱢᱮ ᱫᱟᱜ ᱛᱮᱛᱟᱝ ᱠᱟᱫᱤᱧᱟ᱾ ᱫᱟᱜ ᱵᱮᱱ ᱧᱩᱭᱟ ᱫᱟᱫᱟ? ᱟᱵᱮᱱ ᱫᱟᱜ ᱮᱢᱚᱜ ᱞᱟᱹᱜᱤᱫ ᱜᱮᱛᱚ ᱞᱤᱧ ᱦᱮᱡ ᱠᱟᱱᱟ ᱫᱟᱫᱟ᱾ ᱱᱮ ᱫᱟᱜ ᱧᱩᱭ ᱵᱮᱱ ᱫᱟᱫᱟ᱾ ᱫᱚᱢᱮ ᱫᱟᱜ ᱛᱮᱛᱟᱝ ᱠᱟᱫᱤᱧᱟ᱾ ᱱᱮ ᱫᱟᱜ ᱧᱩᱭ ᱵᱮᱱ᱾ ᱚᱠᱚᱭ ᱫᱟᱜ ᱟᱹᱜᱩ ᱞᱮᱠᱟᱱ ᱢᱮᱭᱟ? ᱚᱠᱚᱭ ᱫᱟᱜ ᱟᱹᱜᱩ ᱞᱮᱠᱟᱱ ᱢᱮᱭᱟ? ᱦᱮᱸ? ᱫᱟᱫᱟ, ᱫᱟᱫᱟ, ᱫᱟᱫᱟ᱾ ᱦᱮᱸ? ᱦᱮᱸ? ᱟᱨᱮ, ᱟᱨᱮ, ᱱᱩᱭ ᱫᱚᱭ ᱜᱩᱡᱩᱜᱼᱟ᱾ ᱱᱩᱭ ᱫᱚ ᱪᱚᱴ ᱥᱮᱫ ᱥᱟᱵ ᱠᱟᱛᱮ ᱯᱷᱟᱸᱫᱟ ᱯᱷᱟᱸᱫᱟ ᱛᱮ ᱜᱩᱡᱩᱜᱼᱟ᱾ ᱦᱮᱸ ᱜᱚ, ᱱᱩᱭ ᱫᱚᱭ ᱫᱟᱫᱟ ᱠᱟᱱᱟ ᱜᱚ ᱫᱟᱫᱟ᱾ ᱱᱩᱭ ᱵᱚᱸᱜᱟ ᱥᱩᱜᱩᱱ ᱦᱚᱲ ᱦᱩᱭ ᱠᱟᱛᱮ, ᱦᱮᱸ, ᱛᱮᱦᱮᱧ ᱮᱢ ᱨᱚᱲ ᱫᱟᱲᱮᱭᱟᱭ ᱠᱟᱱᱟ ᱪᱤᱠᱟᱹᱛᱮ ᱜᱚ? ᱦᱮᱸ, ᱪᱤᱠᱟᱹᱛᱮ? ᱦᱮᱸ ᱜᱚ ᱱᱩᱭ, ᱦᱮᱸ, ᱱᱩᱭ ᱢᱟᱹᱱᱢᱤ ᱢᱟᱭᱟ ᱜᱮ ᱦᱟᱹᱴᱤᱧ ᱠᱟᱱ ᱢᱮᱛᱮ᱾ ᱛᱮᱦᱮᱧ ᱱᱚᱣᱟ, ᱦᱮᱸ, ᱛᱮᱦᱮᱧ ᱱᱚᱣᱟ ᱵᱟᱥ ᱵᱚᱛᱚᱨ ᱞᱮᱵᱮᱫ ᱟᱠᱟᱱᱟ ᱜᱚ᱾ ᱦᱮᱸ, ᱱᱩᱭ ᱵᱚᱸᱜᱟ ᱥᱩᱜᱩᱱ ᱢᱟᱹᱱᱢᱤ, ᱦᱮᱸ, ᱨᱚᱲ ᱫᱟᱲᱮᱭᱟᱭ ᱠᱟᱱᱟᱢ ᱪᱤᱠᱟᱹᱛᱮ? ᱮᱭ ᱪᱷᱮᱛᱮ, ᱤᱧ ᱜᱮᱭᱟᱱ ᱮᱢ ᱢᱤᱧᱟ, ᱦᱮᱸ? ᱤᱧ ᱜᱮᱭᱟᱱ ᱮᱢ ᱢᱤᱧᱟ? ᱦᱮᱸ, ᱵᱟᱝ᱾ ᱤᱧ ᱫᱚ ᱟᱢ ᱞᱮᱠᱟᱱ ᱯᱚᱱᱰᱤᱛ ᱛᱮ ᱥᱤᱠᱷᱟᱹ ᱯᱟᱲᱦᱟᱣ ᱛᱮᱧ ᱢᱟᱥᱴᱟᱨ ᱠᱟᱱᱟ, ᱦᱮᱸ? ᱦᱮᱸ, ᱵᱟᱝ᱾ ᱟᱢ ᱞᱮᱠᱟᱱ ᱯᱚᱱᱰᱤᱛ ᱛᱮ ᱥᱤᱠᱷᱟᱹ ᱯᱟᱲᱦᱟᱣ ᱠᱟᱛᱮᱧ ᱢᱟᱥᱴᱟᱨ ᱠᱟᱱᱟ? ᱦᱮᱸ, ᱵᱟᱝᱟ᱾ ᱦᱮᱸ, ᱵᱟᱝ᱾ ᱛᱟᱞᱟ, ᱮᱭ, ᱛᱟᱞᱟ, ᱮᱭ, ᱟᱞᱚᱢ, ᱟᱞᱚᱢ, ᱮᱭ, ᱮᱭ, ᱛᱟᱞᱟ, ᱟᱞᱚᱢ ᱛᱟᱞᱟ, ᱮᱭ, ᱛᱟᱞᱟ, ᱟᱞᱚᱢ᱾ ᱵᱟᱹᱠᱤ ᱛᱟᱦᱮᱸ ᱠᱟᱱᱟ, ᱚᱱᱟ ᱦᱚᱸ ᱢᱩᱪᱟᱹᱫ ᱨᱮᱫᱚᱧ ᱧᱟᱢ ᱩᱛᱟᱹᱨ ᱠᱮᱫᱟ᱾ ᱮᱱᱠᱷᱟᱱ ᱮ ᱜᱚ, ᱮ ᱜᱚ, ᱤᱧ ᱨᱮᱱ ᱥᱟᱶᱛᱟ, ᱮ ᱜᱚ, ᱤᱧ ᱨᱮᱱ ᱥᱟᱶᱛᱟ ᱨᱮᱱ ᱢᱟᱹᱱᱢᱤ ᱠᱚ, ᱤᱧ ᱫᱚ ᱟᱯᱮ ᱵᱟᱹᱜᱤ ᱠᱟᱛᱮ ᱫᱚ ᱤᱧ ᱫᱚ ᱵᱟᱹᱧ ᱛᱟᱦᱮᱸ ᱫᱟᱲᱮᱭᱟᱜᱼᱟ᱾ ᱤᱧ ᱫᱚ ᱟᱯᱮ ᱛᱮᱜᱤᱧ ᱦᱟᱨᱟ ᱵᱩᱨᱩ ᱠᱟᱱᱟ, ᱟᱯᱮ ᱛᱮᱜᱤᱧ ᱜᱩᱡᱩᱜᱼᱟ, ᱟᱯᱮᱭᱟᱜ ᱫᱩᱞᱟᱹᱲ ᱛᱮᱜᱤᱧ ᱜᱩᱡᱩᱜᱼᱟ᱾ ᱦᱮ ᱥᱟᱶᱛᱟ, ᱞᱟᱸᱫᱟᱭ ᱫᱟᱢ? ᱦᱮᱸ, ᱞᱟᱸᱫᱟᱭ ᱢᱮ, ᱢᱮᱱᱠᱷᱟᱱ ᱥᱟᱶᱛᱟ, ᱤᱧ ᱞᱟᱹᱭ ᱠᱟᱜ ᱢᱮᱭᱟ, ᱟᱢ ᱛᱮᱜᱮ᱾ ᱦᱮ ᱫᱟᱫᱟ, ᱦᱮ ᱫᱟᱫᱟ, ᱦᱮ ᱫᱟᱫᱟ, ᱦᱮ ᱫᱟᱫᱟ, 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 ᱦᱚᱯᱚᱱ ᱢᱟᱹᱭ ᱫᱚ᱾ ᱦᱮᱭ, ᱦᱮᱭ, ᱦᱚᱯᱚᱱ, ᱫᱚᱢᱮᱭᱟ ᱟᱠᱟᱲ ᱫᱟᱠᱟᱲᱮᱢ ᱧᱤᱨ ᱦᱤᱡᱩᱜ ᱠᱟᱱ ᱫᱚ᱾ ᱦᱚᱯᱚᱱ ᱢᱟᱹᱭ ᱫᱚ ᱫᱟᱫᱟ᱾ ᱦᱚᱯᱚᱱ ᱢᱟᱹᱭ ᱫᱚ ᱟᱫᱚ ᱪᱤᱠᱟᱹᱭᱮᱱᱟ? ᱦᱚᱯᱚᱱ ᱢᱟᱹᱭ ᱫᱚ ᱤᱧ ᱵᱟᱲᱟᱭ, ᱵᱟᱲᱟᱭ᱾ ᱵᱟᱝ, ᱫᱟᱫᱟ, ᱵᱟᱝ᱾ ᱦᱚᱯᱚᱱ ᱢᱟᱹᱭ ᱫᱚ ᱱᱟᱥᱮᱱᱟᱜ ᱮ ᱨᱟᱹᱜᱤ ᱜᱚᱫᱚᱜᱼᱟᱭ ᱟᱨ ᱫᱚᱢᱮ ᱥᱩᱫᱩᱜᱼᱟᱭ ᱩᱱᱤ ᱫᱚ᱾ ᱦᱚᱯᱚᱱ ᱢᱟᱹᱭ ᱫᱚ ᱚᱠᱚᱱ ᱫᱚᱨᱭᱟ ᱫᱟᱜ ᱨᱮ ᱫᱚ᱾ ᱮᱭ, ᱮᱭ᱾ ᱥᱟᱹᱨᱤ ᱠᱟᱛᱷᱟ ᱜᱮᱧ ᱞᱟᱹᱭ ᱫᱟ ᱫᱟᱫᱟ᱾ ᱤᱧ ᱫᱚ ᱥᱟᱹᱨᱤ ᱠᱟᱛᱷᱟ ᱜᱮᱧ ᱞᱟᱹᱭ ᱫᱟ᱾ ᱢᱟᱨᱟᱝ ᱦᱤᱞᱤ, ᱮ, ᱥᱚᱱᱟ ᱦᱤᱞᱤ, ᱚᱠᱚᱭ ᱚᱠᱟᱨᱮ ᱢᱮᱱᱟᱜ ᱯᱮᱭᱟ? ᱞᱚᱜᱚᱱ ᱦᱤᱡᱩᱜ ᱯᱮ᱾ ᱢᱟᱨᱟᱝ ᱦᱤᱞᱤ᱾ ᱦᱚᱯᱚᱱ ᱢᱟᱹᱭ ᱫᱚ, ᱦᱚᱯᱚᱱ ᱢᱟᱹᱭ ᱫᱚ ᱚᱠᱚᱱ ᱫᱚᱨᱭᱟ ᱨᱮ ᱫᱚ᱾ ᱤᱧ ᱫᱚ ᱠᱷᱚᱲᱫᱟ ᱦᱚᱲ ᱦᱟᱴᱤᱧ ᱪᱟᱞᱟᱣ ᱞᱮᱱᱟ᱾ ᱢᱮᱱᱠᱷᱟᱱ ᱵᱟᱭ ᱟᱸᱡᱚᱢ ᱞᱮᱫᱟ ᱦᱤᱞᱤ᱾ ᱤᱧ ᱱᱟᱨᱟ ᱱᱟᱨᱟ ᱦᱟᱴᱤᱧ ᱪᱟᱞᱟᱣ ᱞᱮᱱᱟ᱾ ᱵᱟᱭ ᱟᱸᱡᱚᱢ ᱞᱮᱫᱟ᱾ ᱧᱮᱞ ᱠᱮᱫᱟᱢ ᱜᱚ? ᱪᱮᱫ ᱮᱢ ᱧᱮᱞ ᱠᱮᱫᱟ? ᱟᱨ ᱪᱮᱫ ᱮᱢ ᱵᱩᱡᱽ ᱠᱮᱫᱟ? ᱪᱮᱫ ᱮᱢ ᱠᱟᱹᱢᱤ ᱠᱮᱫᱟ ᱜᱚ? ᱮᱭ ᱫᱟᱫᱟ! ᱮᱭ, ᱟᱢ ᱠᱷᱟᱹᱛᱤᱨ, ᱟᱢ ᱠᱷᱟᱹᱛᱤᱨ ᱟᱵᱚ ᱥᱟᱫᱮᱨ ᱢᱤᱥᱨᱟ ᱚᱱᱟ ᱚᱠᱚᱢ ᱫᱚᱨᱭᱟ ᱨᱮ ᱫᱚᱱ ᱩᱱᱩᱢ ᱮᱱᱟ᱾ ᱮᱭ ᱡᱚᱢᱨᱟᱡᱽ, ᱟᱢ ᱛᱚ ᱨᱤᱦᱟᱹᱭ ᱫᱚ ᱵᱟᱝ ᱮᱢᱟᱢᱟ᱾ ᱟᱢ ᱠᱷᱟᱹᱛᱤᱨ ᱡᱚᱠᱷᱚᱱ ᱥᱟᱫᱮᱨ ᱢᱤᱥᱨᱟ ᱪᱟᱵᱟᱭᱮᱱᱟ, ᱟᱢ ᱥᱟᱢᱨᱟᱡᱽ ᱫᱚ᱾ ᱠᱟᱧᱪᱚᱱ ᱦᱚᱭ ᱫᱚᱭ ᱨᱟᱠᱟᱵ ᱟᱫᱚ ᱵᱚᱞᱚᱠ ᱛᱮ ᱫᱚᱢᱮ ᱫᱟᱜ ᱠᱮᱫᱟ ᱠᱟᱹᱞᱤᱭᱟᱹ᱾ ᱟᱫᱚ ᱱᱚᱣᱟ ᱞᱤᱧ ᱜᱚᱴᱟ ᱠᱮᱫᱟ, ᱦᱚᱲ ᱜᱮ ᱫᱟᱜ ᱧᱩᱭᱟ᱾ ᱟᱫᱚ ᱦᱚᱨᱛᱮ ᱦᱤᱡᱩᱜ ᱚᱠᱛᱮ ᱢᱚᱴᱚᱨ ᱥᱟᱭᱠᱮᱞ ᱟᱪᱠᱟ ᱜᱮᱞᱤᱧ ᱜᱩᱲᱫᱟᱹᱣ ᱦᱚᱪᱚ ᱠᱮᱫᱟ᱾ ᱮᱠᱮᱵᱟᱨᱮ ᱱᱚᱣᱟ ᱫᱟᱜ ᱞᱤᱧ ᱧᱩᱨᱟᱹᱭᱮᱱᱟ᱾ ᱮᱠᱫᱚᱢ ᱞᱤᱧ ᱚᱫᱷᱚᱨ ᱡᱚᱵᱚᱨ ᱪᱟᱵᱟᱭᱮᱱᱟ᱾ ᱢᱟ, ᱦᱚᱯᱚᱱ ᱢᱟᱹᱭ ᱫᱚᱦᱚᱭ ᱥᱮ᱾ ᱞᱚᱜᱚᱱ ᱧᱚᱜ ᱫᱟᱜ ᱟᱹᱜᱩᱭ ᱢᱟ᱾ ᱫᱚᱢᱮ ᱫᱟᱜ ᱛᱮᱛᱟᱝ ᱠᱟᱱ ᱜᱮᱭᱟ᱾ ᱪᱮᱫ ᱵᱮᱯᱟᱨ? ᱪᱮᱫ ᱪᱤᱠᱟᱹᱣ ᱠᱟᱱᱟ? ᱚᱠᱚᱭ ᱜᱮ ᱵᱟᱝ ᱯᱮ ᱨᱚᱲ ᱠᱟᱱᱟ? ᱚᱠᱚᱭ ᱜᱮ ᱵᱟᱝ ᱯᱮ ᱨᱚᱲ ᱠᱟᱱᱟ? ᱡᱚᱛᱚ ᱟᱯᱟᱱ ᱟᱹᱯᱤᱱ ᱡᱟᱭᱜᱟ ᱛᱤᱸᱜᱩ ᱛᱷᱤᱨ᱾ ᱦᱚᱯᱚᱱ ᱫᱟ, ᱟᱵᱮᱱ ᱵᱮᱱ ᱨᱟᱜ ᱠᱟᱱᱟ? ᱦᱳᱭ ᱫᱟᱫᱟ᱾ ᱪᱮᱫ ᱪᱤᱠᱟᱹᱣ ᱠᱟᱱᱟ? ᱪᱮᱫ ᱪᱤᱠᱟᱹᱣ ᱠᱟᱱᱟ? ᱦᱮᱸ? ᱪᱮᱫᱟᱜ ᱵᱮᱱ ᱨᱟᱜ ᱠᱟᱱᱟ? ᱫᱟᱫᱟ, ᱟᱨ ᱪᱮᱫ ᱞᱟᱹᱭ ᱪᱮᱫ ᱵᱮᱱ ᱞᱟᱹᱭᱟ? ᱪᱮᱫ ᱵᱮᱱ ᱞᱟᱹᱭᱟ? ᱦᱚᱯᱚᱱ ᱵᱟ ᱫᱚ ᱵᱟᱹᱱᱩᱭᱟ ᱫᱟ᱾ ᱵᱟᱹᱱᱩᱭᱟ? ᱦᱚᱯᱚᱱ ᱵᱟ ᱫᱚ ᱚᱜᱚᱢ ᱫᱚᱨᱭᱟ ᱨᱮ ᱫᱟ᱾ ᱦᱚᱯᱚᱱ ᱵᱟ ᱫᱚ ᱚᱜᱚᱢ ᱫᱚᱨᱭᱟ ᱫᱟᱜ ᱨᱮ ᱫᱚᱱ ᱠᱷᱟᱸᱡᱚᱭᱮᱱᱟ? ᱪᱮᱫ ᱠᱷᱟᱹᱛᱤᱨ? ᱚᱠᱚᱭ ᱠᱷᱟᱹᱛᱤᱨ ᱱᱚᱝᱠᱟᱭ ᱠᱟᱹᱢᱤ ᱠᱮᱫᱟ? ᱢᱟᱨᱟᱝ ᱫᱟᱫᱟ, ᱟᱵᱮᱱ ᱫᱚ ᱯᱟᱨᱜᱟᱱᱟ ᱥᱩᱢᱩᱝ ᱦᱚᱲ᱾ ᱛᱟᱞᱟ ᱫᱟᱫᱟ, ᱟᱵᱮᱱ ᱫᱚ ᱢᱟᱥᱴᱟᱨ᱾ ᱞᱟᱹᱭ ᱠᱮᱭᱟ ᱵᱮᱱ ᱫᱟᱫᱟ, ᱞᱟᱹᱭ ᱠᱮᱭᱟ ᱵᱮᱱ᱾ ᱥᱟᱶᱛᱟ ᱛᱟᱞᱟᱨᱮ, ᱥᱚᱢᱟᱡᱽ ᱛᱟᱞᱟᱨᱮ, ᱟᱹᱞᱤᱧ ᱪᱤᱞᱤ ᱢᱮᱱᱛᱮᱞᱤᱧ ᱞᱮᱠᱷᱟᱱ? ᱡᱚᱭ᱾ ᱪᱤᱞᱤ ᱢᱮᱱᱛᱮᱞᱤᱧ ᱪᱷᱟᱹᱴᱭᱟᱹᱨᱚᱜᱼᱟ? ᱡᱚᱭ᱾ ᱢᱮᱱᱠᱷᱟᱱ ᱵᱟᱝ, ᱚᱠᱚᱭ ᱠᱷᱟᱱ ᱚᱠᱚᱭ ᱜᱮ ᱵᱟᱝ ᱯᱮ ᱞᱟᱹᱭ ᱠᱮᱭᱟ᱾ ᱟᱹᱞᱤᱧ ᱨᱮᱱ ᱫᱚ ᱪᱚᱴ ᱵᱚᱸᱜᱟ ᱵᱩᱨᱩ ᱢᱮᱱᱟᱜ ᱠᱚᱣᱟ, ᱪᱚᱴ ᱨᱮ ᱪᱟᱸᱫᱚ ᱵᱚᱸᱜᱟ ᱢᱮᱱᱟᱭᱟ᱾ ᱛᱤᱥ ᱠᱷᱟᱱ ᱛᱤᱥ ᱨᱮᱜᱮ ᱚᱠᱚᱭ ᱠᱷᱟᱱ ᱚᱠᱚᱭ ᱜᱮ ᱵᱟᱝ ᱯᱮ ᱥᱟᱦᱟ ᱫᱟᱲᱮ ᱞᱤᱧᱟ᱾ ᱮ ᱵᱟᱵᱟ, ᱞᱚᱜᱚᱱ ᱫᱷᱟᱨᱟ ᱦᱤᱡᱩᱜ ᱥᱮ, ᱞᱚᱜᱚᱱ ᱫᱷᱟᱨᱟ ᱱᱚᱣᱟ ᱵᱟᱠᱷᱳᱞ ᱵᱷᱤᱛᱤᱨ ᱛᱮᱜᱮ ᱞᱚᱜᱚᱱ ᱦᱤᱡᱩᱜ ᱢᱮ᱾ ᱞᱚᱜᱚᱱ ᱦᱤᱡᱩᱜ ᱢᱮ᱾ ᱵᱟᱦ! ᱵᱟᱦᱨᱮ ᱠᱷᱮᱨᱣᱟᱞ ᱵᱟᱠᱷᱳᱞ, ᱵᱟᱦᱨᱮ ᱯᱟᱨᱜᱟᱱᱟ ᱵᱟᱠᱷᱳᱞ᱾ ᱛᱤᱱᱟᱹᱜ ᱢᱚᱡᱽ, ᱛᱤᱱᱟᱹᱜ ᱪᱮᱦᱨᱟ᱾ ᱟᱨᱮ, ᱟᱨᱮ, ᱪᱮᱫ ᱪᱤᱠᱟᱹ ᱟᱠᱟᱱᱟ ᱯᱟᱨᱜᱟᱱᱟ ᱵᱟᱠᱷᱳᱞ ᱨᱮᱱ ᱥᱚᱦᱮᱫ ᱠᱚ? ᱪᱮᱫ ᱪᱤᱠᱟᱹ ᱟᱠᱟᱱ ᱛᱟᱯᱮᱭᱟ? ᱚᱱᱟᱛᱮ ᱡᱚᱛᱚ ᱜᱮ ᱟᱯᱟᱱ ᱟᱹᱯᱤᱱ ᱴᱷᱟᱶ ᱨᱮ ᱛᱤᱸᱜᱩ ᱛᱷᱤᱨ ᱠᱟᱛᱮ ᱛᱩᱸᱵᱩᱫ ᱛᱷᱤᱨ᱾ ᱪᱮᱫ ᱵᱮᱯᱟᱨ? ᱪᱮᱫ ᱪᱤᱠᱟᱹ ᱟᱠᱟᱱ ᱛᱟᱯᱮᱭᱟ? ᱟᱹᱞᱤᱧ ᱟᱯᱮ ᱨᱮᱱ ᱦᱚᱧᱦᱟᱨ ᱵᱟᱵᱟ ᱦᱟᱲᱟᱢ ᱱᱚᱜᱼᱚᱭ ᱟᱯᱮ ᱚᱲᱟᱜ ᱛᱮᱞᱤᱧ ᱥᱚᱦᱚᱨ ᱥᱮᱴᱮᱨ ᱮᱱᱟ᱾ ᱟᱨ ᱥᱟᱱᱟᱢ ᱠᱚ ᱢᱟᱥᱮ ᱢᱤᱫ ᱫᱷᱟᱣ ᱟᱹᱞᱤᱧ ᱥᱮᱫ ᱠᱚᱭᱚᱜ ᱯᱮ᱾ ᱟᱯᱮ ᱞᱟᱹᱜᱤᱫ ᱪᱮᱫ ᱞᱤᱧ ᱟᱹᱜᱩ ᱟᱠᱟᱫᱟ? ᱦᱚᱯᱚᱱ ᱢᱟᱹᱭ! ᱦᱚᱯᱚᱱ ᱢᱟᱹᱭ! ᱟᱞᱚ ᱵᱟᱹᱜᱤ ᱦᱚᱴᱚ ᱠᱟᱛᱮᱢ ᱪᱟᱞᱟᱣ ᱠᱟᱱᱟ, ᱦᱚᱯᱚᱱ ᱢᱟᱹᱭ᱾ ᱮᱭ, ᱮ, ᱫᱷᱩᱸᱫᱤ᱾ ᱮ, ᱠᱷᱤᱯᱤ᱾ ᱮ, ᱠᱷᱤᱯᱤ᱾ ᱮ, ᱫᱷᱩᱸᱫᱤ᱾ ᱟᱞᱮ ᱠᱚ ᱵᱟᱹᱜᱤ ᱠᱟᱛᱮ ᱟᱢ ᱚᱜᱚᱢ ᱫᱚᱨᱭᱟ ᱨᱮ ᱰᱩᱵᱩᱡ ᱜᱩᱡᱩᱜ ᱥᱟᱱᱟᱭᱮᱫ ᱢᱮᱭᱟ ᱪᱮᱫᱟᱜ? ᱪᱮᱫᱟᱜ? ᱥᱟᱵᱟᱥ! ᱟᱞᱮ ᱠᱤ? ᱥᱟᱵᱟᱥ! ᱟᱢ ᱵᱮᱜᱚᱨ ᱞᱮ ᱡᱤᱣᱮᱫ ᱞᱮ ᱛᱟᱦᱮᱱᱟ ᱠᱷᱤᱯᱤ? ᱥᱟᱵᱟᱥ ᱢᱟᱨᱟᱝ ᱡᱟᱶᱟᱭ, ᱥᱟᱵᱟᱥ! ᱟᱹᱞᱤᱧ ᱯᱟᱦᱴᱟ ᱠᱷᱚᱱ ᱟᱵᱮᱱ ᱞᱟᱹᱜᱤᱫ ᱛᱮ ᱛᱟᱦᱮᱸᱭᱮᱱᱟ ᱟᱹᱰᱤ ᱟᱹᱰᱤ ᱥᱟᱨᱦᱟᱣ᱾ ᱵᱟᱵᱟ᱾ ᱟᱹᱰᱤ ᱟᱹᱰᱤ ᱥᱟᱨᱦᱟᱣ᱾ ᱵᱟᱵᱟ᱾ ᱟᱹᱞᱤᱧ ᱞᱟᱹᱭᱟ, ᱟᱵᱮᱱ ᱞᱮᱠᱟᱱ ᱥᱟᱶᱛᱟ ᱥᱩᱥᱟᱹᱨᱤᱭᱟᱹ ᱯᱟᱨᱜᱟᱱᱟ, ᱥᱟᱶᱛᱟ ᱫᱚᱨᱚᱫᱤᱭᱟᱹ ᱯᱟᱨᱜᱟᱱᱟ, ᱱᱚᱣᱟ ᱥᱟᱱᱛᱟᱲ ᱵᱟᱠᱷᱳᱞ ᱨᱮ ᱥᱟᱭ ᱥᱟᱭ ᱠᱚ ᱡᱟᱱᱟᱢ ᱠᱚᱜ ᱢᱟ᱾ ᱵᱟᱵᱟ᱾ ᱢᱟᱨᱟᱝ ᱡᱟᱶᱟᱭ, ᱥᱟᱭ ᱥᱟᱭ ᱠᱚ ᱡᱟᱱᱟᱢ ᱠᱚᱜ ᱢᱟ᱾ ᱢᱟᱨᱟᱝ ᱡᱟᱶᱟᱭ, ᱟᱵᱮᱱ ᱫᱚ ᱟᱵᱮᱱᱟᱜ ᱠᱟᱹᱢᱤ ᱞᱮᱛᱟᱲ ᱤᱫᱤ ᱵᱮᱱ᱾ ᱟᱵᱮᱱ ᱛᱟᱭᱚᱢ ᱨᱮ ᱟᱹᱞᱤᱧ ᱢᱮᱱᱟᱜ ᱟᱠᱟᱫ ᱞᱤᱧᱟ᱾ ᱵᱟᱵᱟ᱾ ᱟᱹᱞᱤᱧ ᱢᱮᱱᱟᱜ ᱟᱠᱟᱫ ᱞᱤᱧᱟ᱾ ᱦᱳᱭ ᱢᱟᱨᱟᱝ ᱡᱟᱶᱟᱭ᱾ ᱟᱨ ᱛᱟᱞᱟ ᱡᱟᱶᱟᱭ, ᱟᱵᱮᱱ ᱫᱚᱵᱮᱱ ᱦᱩᱭᱩᱜ ᱠᱟᱱᱟ ᱢᱟᱥᱴᱟᱨ ᱵᱟᱹᱵᱩ, ᱢᱟᱱᱮ ᱢᱟᱪᱮᱫ ᱜᱚᱢᱠᱮ᱾ ᱟᱵᱮᱱᱟᱜ ᱫᱚ ᱟᱹᱛᱷᱟᱹᱱ ᱢᱟᱱ ᱥᱚᱢᱢᱟᱱ, ᱴᱟᱠᱟ ᱯᱚᱭᱥᱟ ᱢᱮᱱᱟᱜ ᱟᱠᱟᱫ ᱛᱟᱵᱮᱱᱟ᱾ ᱟᱨᱮ, ᱚᱱᱟ ᱠᱷᱟᱹᱛᱤᱨ ᱜᱮᱛᱚ᱾ ᱟᱨᱮ, ᱱᱚᱣᱟ ᱫᱚ ᱪᱮᱫ ᱦᱩᱭᱩᱜ ᱠᱟᱱ ᱛᱟᱵᱮᱱᱟ ᱟᱵᱮᱱᱟᱜ, ᱦᱮᱸ? ᱪᱮᱫ ᱦᱩᱭᱩᱜ ᱠᱟᱱ ᱛᱟᱵᱮᱱᱟ? ᱭᱟ, ᱥᱟᱫᱮᱨ ᱢᱤᱥᱨᱟᱣᱟᱜ ᱵᱟᱯᱞᱟ ᱨᱮ, ᱥᱟᱫᱮᱨ ᱢᱤᱥᱨᱟ ᱵᱟᱯᱞᱟ, ᱜᱟᱹᱰᱤ ᱯᱮᱨᱮᱡ ᱵᱟᱯᱞᱟ ᱥᱟᱢᱟᱱᱚᱢ ᱠᱚ ᱵᱷᱮᱡᱟ ᱨᱮ, ᱵᱚᱸᱜᱟ ᱞᱮᱠᱟᱱ ᱢᱟᱨᱟᱝ ᱫᱟᱫᱟ ᱵᱟᱭ ᱦᱮᱨ ᱵᱮᱱ ᱞᱮᱱᱛᱮ ᱩᱱᱤ ᱵᱮᱱ ᱦᱤᱨᱠᱟᱹᱣᱟᱭ ᱠᱟᱱᱟ, ᱩᱱᱤ ᱵᱮᱱ ᱟᱹᱲᱤᱥᱟᱭ ᱠᱟᱱᱟ᱾ ᱵᱟᱵᱟ, ᱟᱵᱮᱱ ᱰᱚᱢ ᱪᱚᱯᱚᱞ ᱢᱟᱹᱭ ᱵᱚᱠᱥᱟᱣ ᱟᱛᱮ ᱟᱠᱷᱲᱟ ᱜᱩᱰᱜᱩᱰᱟᱹᱣ ᱨᱮ ᱵᱟᱭ ᱦᱮᱨ ᱵᱮᱱ ᱞᱮᱱᱛᱮ ᱩᱱᱤ ᱵᱮᱱ ᱟᱵᱮᱱᱟᱜ ᱥᱩᱞᱩᱠ ᱥᱚᱝᱥᱟᱨ ᱜᱷᱟᱨᱚᱸᱡᱽ ᱠᱷᱚᱱᱟᱜ ᱵᱮᱱ ᱞᱟᱜᱟ ᱧᱤᱨ ᱠᱟᱱᱟ᱾ ᱱᱚᱣᱟ ᱫᱚ ᱪᱮᱫ ᱦᱩᱭᱩᱜ ᱠᱟᱱ ᱛᱟᱵᱮᱱᱟ, ᱦᱟᱭ? ᱱᱚᱣᱟ ᱜᱮ ᱠᱤ ᱟᱵᱮᱱᱟᱜ ᱱᱚᱣᱟ ᱢᱟᱪᱮᱫ ᱨᱮᱱᱟᱜ ᱥᱮᱪᱮᱫ ᱫᱚ? ᱦᱟᱭ, ᱪᱮᱫ ᱵᱮᱱ ᱢᱚᱱᱮ ᱟᱠᱟᱫᱟ? ᱪᱷᱤ, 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 ᱛᱟᱞᱟ ᱡᱟᱶᱟᱭ, ᱪᱷᱤ, ᱪᱷᱤ᱾ ᱟᱥᱚᱞᱮ ᱛᱟᱞᱟ ᱡᱟᱶᱟᱭ, ᱟᱥᱚᱞᱮ ᱛᱟᱞᱟ ᱡᱟᱶᱟᱭ, ᱱᱤᱛᱚᱜ ᱡᱟᱦᱟᱸ ᱧᱮᱞᱚᱜ ᱠᱟᱱᱟ, ᱱᱤᱛᱚᱜ ᱱᱟᱦᱟᱜ ᱡᱩᱜᱽ ᱨᱮ, ᱦᱚᱸᱜᱼᱚᱭ ᱟᱵᱚ ᱥᱟᱶᱛᱟ ᱨᱮ, ᱟᱵᱚ ᱟᱹᱛᱩ ᱚᱲᱟᱜ ᱠᱚᱨᱮ, ᱦᱚᱸᱜᱼᱚᱭ ᱵᱟᱯᱞᱟ ᱵᱤᱦᱟᱹ ᱠᱚᱨᱮ, ᱡᱟᱦᱟᱸ ᱡᱮ ᱦᱚᱸᱜᱼᱚᱭ ᱵᱟᱯᱞᱟ ᱨᱮ ᱜᱟᱹᱰᱤ ᱯᱮᱨᱮᱡ ᱵᱟᱯᱞᱟ ᱥᱟᱢᱟᱱᱚᱢ ᱠᱚ ᱮᱯᱮᱢ ᱪᱟᱯᱟᱞ ᱠᱟᱱᱟ ᱵᱚᱱ, ᱱᱚᱣᱟ ᱫᱚ ᱟᱵᱚ ᱥᱟᱶᱛᱟ ᱨᱮᱱᱟᱜ ᱟᱹᱰᱤ ᱢᱤᱫ ᱢᱟᱨᱟᱝ ᱵᱟᱹᱲᱤᱡ ᱚᱨᱥᱚᱝ ᱠᱟᱱᱟ᱾ ᱱᱚᱣᱟ ᱫᱚ ᱢᱤᱫ ᱢᱟᱨᱟᱝ ᱦᱩᱨᱩᱢᱮ ᱥᱮᱸᱜᱮᱞ ᱠᱟᱱᱟ᱾ ᱦᱚᱸᱜᱼᱚᱭ ᱡᱮ ᱰᱚᱢ ᱪᱷᱟᱯᱚᱞ ᱢᱟᱭᱤᱠ ᱵᱚᱠᱥ ᱟᱛᱮ ᱵᱚᱱ ᱟᱠᱷᱲᱟ ᱵᱚᱱ ᱜᱩᱰᱜᱩᱰᱟᱹᱣ ᱮᱫᱟ, ᱦᱟᱱᱮ ᱛᱩᱢᱫᱟᱹᱜ ᱴᱟᱢᱟᱠ ᱛᱟᱦᱮᱱ ᱛᱮ, ᱢᱮᱱᱠᱷᱟᱱ ᱱᱚᱣᱟ ᱦᱚᱸ ᱢᱤᱫ ᱢᱟᱨᱟᱝ ᱩᱛᱟᱹᱨ ᱵᱟᱹᱲᱤᱡ ᱚᱨᱥᱚᱝ ᱠᱟᱱᱟ᱾ ᱱᱚᱣᱟ ᱫᱚ ᱢᱤᱫ ᱢᱟᱨᱟᱝ ᱩᱛᱟᱹᱨ ᱟᱨᱚ ᱢᱤᱫᱴᱟᱝ ᱦᱩᱨᱩᱢᱮ ᱥᱮᱸᱜᱮᱞ ᱠᱟᱱᱟ᱾ ᱵᱟᱵᱟ᱾ ᱱᱚᱣᱟ ᱛᱮᱫᱚ ᱟᱵᱚᱣᱟᱜ ᱥᱟᱶᱛᱟ ᱟᱫᱚᱜᱼᱟ, ᱱᱚᱣᱟ ᱛᱮᱫᱚ ᱞᱟᱭᱼᱞᱟᱠᱪᱟᱨ ᱟᱫ ᱪᱟᱵᱟᱜᱼᱟ, ᱱᱚᱣᱟ ᱫᱚ ᱢᱟᱨᱟᱝ ᱩᱛᱟᱹᱨ ᱫᱟᱣ ᱫᱟᱣ ᱥᱮ ᱦᱩᱨᱩᱢᱮ ᱥᱮᱸᱜᱮᱞ ᱡᱩᱞᱩᱜ ᱠᱟᱱᱟ᱾ ᱱᱚᱣᱟ ᱦᱩᱨᱩᱢᱮ ᱥᱮᱸᱜᱮᱞ ᱛᱮᱫᱚ ᱟᱵᱚ ᱥᱟᱱᱟᱢ ᱠᱚᱵᱚᱱ ᱞᱚ ᱛᱚᱨᱚᱡᱚᱜᱼᱟ ᱢᱤᱫ ᱫᱤᱱ ᱦᱤᱞᱳᱜ᱾ ᱱᱚᱣᱟ ᱚᱱᱟᱛᱤᱧ ᱢᱮᱱᱟ, ᱛᱟᱞᱟ ᱡᱟᱶᱟᱭ, ᱢᱟᱨᱟᱝ ᱡᱟᱶᱟᱭ, ᱟᱨ ᱥᱟᱶᱛᱮ ᱚᱱᱚᱞᱤᱭᱟᱹ ᱠᱚ, ᱥᱩᱥᱟᱹᱨᱤᱭᱟᱹ ᱠᱚ, ᱟᱹᱛᱩ ᱨᱮᱱ ᱢᱚᱬᱮ ᱠᱩᱲᱤᱭᱟᱹ ᱦᱚᱲ ᱠᱚ, ᱢᱟᱹᱡᱷᱤ ᱠᱚ, ᱯᱟᱨᱜᱟᱱᱟ ᱠᱚ, ᱟᱹᱛᱩ ᱠᱮ ᱟᱹᱛᱩ, ᱯᱤᱲ ᱠᱮ ᱯᱤᱲ, ᱢᱩᱞᱩᱠ ᱠᱮ ᱢᱩᱞᱩᱠ, ᱛᱚᱞᱞᱟᱴ ᱠᱮ ᱛᱚᱞᱞᱟᱴ, ᱡᱮᱞᱟ ᱠᱮ ᱡᱮᱞᱟ, ᱫᱤᱥᱚᱢ ᱠᱮ ᱫᱤᱥᱚᱢ ᱫᱮᱵᱚᱱ ᱡᱩᱢᱤᱫᱚᱜᱼᱟ᱾ ᱟᱨ ᱡᱩᱢᱤᱫ ᱠᱟᱛᱮ ᱥᱟᱱᱟᱢ ᱠᱚᱛᱮ ᱜᱮᱵᱚᱱ ᱱᱚᱣᱟ ᱵᱚᱱ ᱦᱚᱸᱜᱼᱚᱭ ᱴᱤᱨᱯᱤ ᱵᱚᱱ ᱦᱩᱨᱩᱢᱮ ᱥᱮᱸᱜᱮᱞ᱾ ᱮ ᱫᱟ, ᱫᱟᱭᱟ, ᱮ ᱫᱟ᱾ ᱛᱟᱞᱟ᱾ ᱮ ᱫᱟ, ᱟᱢ ᱜᱮᱢ ᱡᱤᱛᱠᱟᱹᱨ ᱮᱱᱟ, ᱟᱢ ᱜᱮᱢ ᱡᱤᱛᱠᱟᱹᱨ ᱮᱱᱟ᱾ ᱫᱟᱫᱟ, ᱮ ᱫᱟ, ᱤᱠᱟᱹ ᱠᱟᱹᱧ ᱢᱮ ᱫᱟᱫᱟ᱾ ᱤᱠᱟᱹ ᱠᱟᱹᱧ ᱢᱮ, ᱤᱠᱟᱹ ᱠᱟᱹᱧ ᱢᱮ᱾ ᱤᱧ ᱵᱟᱹᱧ ᱫᱟᱲᱮᱭᱟᱜ ᱠᱟᱱᱟ᱾ ᱦᱮᱸᱭᱟ, ᱭᱟ, ᱟᱯᱮᱭᱟᱜ ᱴᱷᱟᱶ ᱠᱤ ᱤᱧᱟᱹᱜ ᱜᱩᱱᱴᱩ ᱠᱚ ᱞᱟᱛᱟᱨ ᱨᱮ? ᱦᱮᱭ, ᱪᱤᱞᱤ ᱵᱚᱠᱟ ᱠᱟᱱᱟᱢ ᱭᱟ ᱟᱢ ᱫᱚ? ᱭᱟ, ᱟᱯᱮᱭᱟᱜ ᱴᱷᱟᱶ ᱫᱚ ᱤᱧᱟᱹᱜ ᱜᱩᱱᱴᱩ ᱠᱚ ᱞᱟᱛᱟᱨ ᱫᱚ ᱵᱟᱝ, ᱭᱟ, ᱟᱯᱮ ᱨᱮᱱ ᱵᱚᱭᱦᱟ ᱢᱤᱥᱨᱟ ᱡᱟᱦᱟᱸ ᱛᱤᱱᱟᱹᱜ ᱢᱮᱱᱟᱜ ᱯᱮᱭᱟ᱾ ᱭᱟ, ᱟᱯᱮᱭᱟᱜ ᱴᱷᱟᱶ ᱫᱚ ᱤᱧᱟᱹᱜ ᱱᱚᱣᱟ ᱠᱚᱲᱟᱢ ᱛᱟᱞᱟ᱾ ᱛᱟᱞᱟ᱾ ᱫᱟᱫᱟ᱾ ᱟᱢ ᱪᱮᱫ ᱪᱚ ᱚᱠᱟ ᱴᱷᱮᱱ ᱞᱟᱝ ᱪᱤᱠᱟᱹᱭᱮᱱᱟ ᱵᱟᱹᱧ ᱵᱩᱡᱽ ᱫᱟᱲᱮᱭᱟᱜ ᱠᱟᱱᱟ᱾ ᱫᱟᱫᱟ᱾ ᱮ ᱛᱟᱞᱟ᱾ ᱫᱟᱫᱟ᱾ ᱟᱹᱰᱤ ᱥᱟᱫᱚᱨ ᱢᱤᱥᱨᱟ ᱵᱮᱜᱲᱟ ᱢᱮ ᱫᱟᱫᱟ᱾ ᱮᱭ ᱠᱷᱟᱹᱛᱤᱨ ᱚᱠᱟᱨᱮ ᱪᱟᱞᱟᱣ ᱞᱮᱱᱟ ᱫᱟᱫᱟ? ᱛᱮᱦᱮᱧ ᱟᱵᱚᱭᱤᱡ ᱢᱤᱥᱨᱟ ᱢᱟᱨᱟᱝ ᱵᱩᱨᱩ ᱢᱮᱱᱛᱮ ᱡᱟᱶᱟᱭ ᱩᱱᱤ ᱵᱟᱧᱪᱟᱣ ᱟᱹᱜᱩ ᱠᱟᱛᱮ᱾ ᱮ ᱛᱟᱞᱟ, ᱮ ᱛᱟᱞᱟ᱾ ᱮᱭᱟ, ᱟᱵᱚᱨᱮᱱ ᱢᱤᱥᱨᱟ ᱫᱚ ᱢᱤᱥᱨᱟ ᱫᱚ ᱵᱟᱝ ᱠᱟᱱᱟᱭᱟ᱾ ᱫᱟᱫᱟ᱾ ᱩᱱᱤ ᱫᱚ ᱵᱚᱸᱜᱟ ᱠᱩᱲᱤ ᱠᱟᱱᱟᱭ᱾ ᱫᱟᱫᱟ᱾ ᱮᱭᱟ, ᱩᱱᱤ ᱡᱚᱠᱷᱚᱱ ᱜᱩᱡᱩᱜ ᱮ ᱥᱮᱱ ᱞᱮᱱᱟᱭ ᱦᱟᱱᱟ ᱟᱜᱟᱢ ᱫᱚᱨᱭᱟ ᱨᱮ, ᱮᱭᱟ, ᱟᱡᱨᱮᱱ ᱡᱟᱶᱟᱭ ᱜᱮ, ᱟᱡᱨᱮᱱ ᱦᱚᱲ ᱜᱮ ᱦᱮᱡ ᱠᱟᱛᱮ, ᱮᱭ, ᱩᱱᱤ ᱟᱡᱨᱮᱱ ᱦᱚᱲ ᱜᱮ ᱦᱮᱡ ᱠᱟᱛᱮ ᱵᱟᱝ, ᱩᱱᱤ ᱨᱚᱯᱷᱟᱣ ᱠᱟᱫᱮᱭᱟᱭ᱾ ᱦᱳᱭ ᱫᱟᱫᱟ, ᱚᱱᱟ ᱛᱮᱜᱮ ᱩᱱᱠᱩ ᱫᱚ ᱢᱟᱨᱟᱝ ᱵᱩᱨᱩ ᱡᱟᱦᱮᱨ ᱟᱭᱳ ᱠᱟᱱᱟ ᱠᱤᱱ ᱫᱟᱫᱟ᱾ ᱦᱳᱭ᱾ ᱩᱱᱠᱩ ᱫᱚ ᱢᱟᱨᱟᱝ ᱵᱩᱨᱩ ᱡᱟᱦᱮᱨ ᱟᱭᱳ᱾ ᱦᱮᱸ᱾ ᱪᱚᱞᱚ ᱫᱟᱫᱟ, ᱪᱚᱞᱚ᱾ ᱛᱮᱦᱮᱧ ᱨᱮᱜᱮ ᱟᱵᱚᱭᱤᱡ ᱢᱤᱥᱨᱟ ᱫᱚ ᱡᱟᱶᱟᱭ ᱛᱮᱞᱟᱝ ᱪᱟᱞ ᱠᱟᱭᱟ᱾ ᱦᱳᱭ, ᱦᱳᱭ, ᱴᱷᱤᱠ ᱮᱢ ᱡᱟᱶᱟᱭ ᱛᱮᱵᱚᱱ ᱪᱟᱞ ᱠᱟᱭᱟ᱾ ᱦᱳᱭ, ᱦᱳᱭ᱾ ᱪᱚᱞ᱾ ᱦᱮᱸ᱾ ᱮᱭ, ᱡᱟᱦᱮᱨ ᱮᱨᱟ, ᱮ ᱡᱟᱦᱮᱨ ᱮᱨᱟ, ᱟᱢ ᱫᱚ ᱢᱟᱹᱱᱢᱤ ᱫᱚᱢ ᱵᱟᱝ ᱠᱟᱱᱟ᱾ ᱟᱢ ᱫᱚ ᱢᱟᱹᱱᱢᱤ᱾ ᱮ ᱵᱟᱹᱭ, ᱟᱢ ᱫᱚ ᱤᱧ ᱠᱷᱟᱹᱛᱤᱨ ᱱᱚᱣᱟ ᱫᱷᱩᱲᱤ ᱫᱷᱟᱹᱨᱛᱤ ᱠᱷᱚᱱ ᱥᱟᱶᱛᱮ ᱠᱟᱛᱮ ᱡᱟᱶᱟᱭ᱾ ᱫᱟᱫᱟ᱾ ᱡᱟᱶᱟᱭ, ᱟᱨ ᱛᱮᱦᱮᱧ ᱫᱚ ᱡᱟᱶᱟᱭ ᱜᱮᱞᱤᱧ ᱢᱮᱛᱟᱵᱮᱱ ᱠᱟᱱᱟ᱾ ᱮᱠᱷᱟᱱ ᱟᱵᱮᱱ ᱫᱚ ᱵᱚᱸᱜᱟ ᱠᱟᱱᱟ ᱵᱮᱱ᱾ ᱟᱹᱞᱤᱧ ᱨᱮᱱ ᱢᱤᱥᱨᱟ ᱵᱮᱱ ᱫᱩᱜ ᱫᱟᱲᱮ ᱠᱟᱣᱫᱮᱭᱟ, ᱢᱟᱱᱮ ᱵᱚᱸᱜᱟ ᱠᱟᱱᱟ ᱵᱮᱱ ᱟᱵᱮᱱ ᱫᱚ᱾ ᱮᱱᱛᱮ ᱨᱮᱦᱚᱸ ᱡᱟᱶᱟᱭ ᱞᱤᱧ ᱢᱮᱛᱟᱵᱮᱱ ᱠᱟᱱᱟ᱾ ᱦᱳᱭ, ᱛᱮᱦᱮᱧ ᱱᱚᱣᱟ ᱥᱟᱯᱟᱵ ᱫᱚ ᱡᱟᱹᱱᱤᱡ ᱱᱚᱣᱟ ᱢᱤᱫ ᱡᱟᱱᱟᱢ ᱨᱮᱭᱟᱜ ᱫᱚ ᱵᱟᱝ ᱠᱟᱱᱟ ᱜᱚ᱾ ᱱᱚᱣᱟ ᱫᱚ ᱡᱟᱹᱱᱤᱡ ᱠᱷᱟᱱ ᱵᱚᱭᱦᱟ, ᱮᱭᱟᱭ ᱡᱟᱱᱟᱢ ᱨᱮᱭᱟᱜ ᱥᱟᱯᱟᱵ ᱠᱟᱱ ᱛᱟᱹᱠᱤᱱᱟ᱾ ᱥᱟᱹᱨᱤ ᱠᱟᱛᱷᱟᱢ ᱞᱟᱹᱭ ᱠᱮᱫᱟ ᱫᱟᱫᱟ᱾ ᱦᱮᱸ, ᱱᱚᱣᱟ ᱥᱟᱯᱟᱵ ᱮᱭᱟᱭ ᱡᱟᱱᱟᱢ ᱛᱟᱭᱚᱢ ᱫᱟᱨᱟᱢ ᱦᱚᱸ ᱱᱚᱝᱠᱟ ᱜᱮ ᱛᱟᱦᱮᱱ ᱢᱟ᱾ ᱦᱳᱭ ᱫᱟᱫᱟ᱾ ᱱᱚᱝᱠᱟ ᱜᱮ᱾ ᱡᱟᱶᱟᱭ ᱟᱵᱮᱱ ᱫᱚ ᱴᱷᱮᱱ ᱞᱤᱧ ᱟᱥᱟᱜᱼᱟ᱾ ᱵᱟᱵᱟ, ᱦᱳᱭ, ᱟᱵᱮᱱ ᱢᱟᱨᱟᱝ ᱵᱚᱸᱜᱟ ᱵᱩᱨᱩ ᱞᱮᱠᱟ ᱥᱟᱹᱠᱷᱤ ᱵᱮᱱ ᱛᱟᱦᱮᱸᱭᱮᱱᱟ ᱵᱟᱵᱟ, ᱥᱟᱹᱠᱷᱤ᱾ ᱦᱳᱭ, ᱢᱟᱨᱟᱝ ᱡᱟᱶᱟᱭ᱾ ᱫᱟᱫᱟ, ᱠᱟᱹᱴᱤᱡ ᱦᱚᱸ, ᱠᱟᱹᱴᱤᱡ ᱦᱚᱸ ᱟᱞᱮ ᱴᱷᱮᱱ ᱵᱮᱥ ᱟᱞᱚᱵᱮᱱ ᱠᱚᱥᱴᱚᱭᱮᱭᱟ᱾ ᱠᱟᱹᱴᱤᱡ ᱦᱚᱸ ᱟᱞᱚᱵᱮᱱ ᱠᱚᱥᱴᱚᱭᱮᱭᱟ᱾ ᱮ ᱛᱟᱞᱟ᱾ ᱮ ᱛᱟᱞᱟ᱾ ᱫᱟᱫᱟ᱾ ᱮᱭᱟ, ᱢᱤᱫᱴᱟᱝ ᱠᱟᱛᱷᱟᱧ ᱢᱮᱛᱟᱢᱟ ᱛᱟᱞᱟ᱾ ᱮᱭᱟ, ᱟᱢ ᱡᱟᱦᱟᱸᱢ ᱠᱟᱹᱢᱤ ᱞᱟᱹᱜᱤᱫᱚᱜ ᱠᱟᱱᱟ ᱵᱟᱝ, ᱟᱢ ᱡᱟᱦᱟᱸ ᱞᱮᱠᱟ ᱛᱮᱢ ᱛᱟᱲᱟᱢ ᱞᱟᱹᱜᱤᱫᱚᱜ ᱠᱟᱱᱟ, ᱤᱧ ᱫᱚ ᱱᱟᱥᱮ ᱦᱚᱸ ᱵᱟᱹᱧ ᱦᱮᱡ ᱠᱚᱜᱼᱟ᱾ ᱫᱟᱫᱟ, ᱵᱟᱹᱲᱤᱡ ᱠᱟᱹᱫᱤᱧ ᱫᱟᱫᱟ᱾ ᱢᱮᱱᱠᱷᱟᱱ ᱟᱸᱡᱚᱢ ᱞᱮ ᱛᱟᱞᱟᱝ᱾ ᱟᱢ ᱡᱟᱦᱟᱸ ᱞᱮᱠᱟᱛᱮᱢ ᱛᱟᱲᱟᱢ ᱞᱟᱹᱜᱤᱫᱚᱜ ᱠᱟᱱᱟ, ᱟᱢ ᱡᱟᱦᱟᱸᱢ ᱦᱮᱡ ᱞᱟᱹᱜᱤᱫᱚᱜ ᱠᱟᱱᱟ, ᱚᱱᱟ ᱞᱟᱹᱜᱤᱫ ᱛᱮ ᱭᱟ ᱥᱟᱶᱛᱟ ᱨᱮᱱ ᱭᱟ ᱨᱮᱸᱜᱮᱡ ᱱᱟᱪᱟᱨ ᱦᱚᱲ ᱫᱚᱠᱚ ᱞᱚ ᱛᱚᱨᱚᱡ ᱦᱚᱪᱚᱭᱟ᱾ ᱫᱟᱫᱟ᱾ ᱞᱚ ᱛᱚᱨᱚᱡ ᱦᱚᱪᱚᱭᱟ᱾ ᱚᱱᱟᱛᱮᱧ ᱢᱮᱛᱟᱢ ᱠᱟᱱᱟ ᱛᱟᱞᱟ᱾ ᱟᱢ ᱪᱮᱫ ᱮᱢ ᱞᱟᱹᱭᱟ ᱛᱟᱞᱟ? ᱤᱧ ᱞᱟᱹᱭ ᱫᱟᱫᱟ, ᱞᱟᱹᱭᱟᱹᱧ᱾ ᱤᱧ ᱞᱟᱹᱭᱟ, ᱤᱧ ᱞᱮᱠᱟᱱ ᱴᱟᱠᱟ ᱯᱚᱭᱥᱟ ᱦᱚᱲ, ᱤᱧ ᱞᱮᱠᱟᱱ ᱪᱟᱹᱠᱨᱤᱭᱟᱱ ᱦᱚᱲ, ᱱᱚᱜᱼᱚ ᱱᱚᱝᱠᱟ ᱵᱟᱯᱞᱟ ᱵᱤᱦᱟᱹ ᱨᱮ, ᱱᱚᱜᱼᱚ ᱱᱚᱝᱠᱟᱱ ᱵᱟᱯᱞᱟ ᱵᱤᱦᱟᱹ ᱨᱮ ᱜᱟᱹᱰᱤ ᱜᱟᱹᱰᱤ ᱫᱚ ᱟᱞᱚᱵᱚᱱ ᱮᱯᱮᱢ ᱢᱟ᱾ ᱱᱚᱣᱟ ᱱᱚᱝᱠᱟ ᱡᱩᱫᱤ ᱵᱚᱱ ᱮᱯᱮᱢ ᱪᱟᱞᱟᱜᱼᱟ, ᱱᱚᱝᱠᱟ ᱵᱟᱯᱞᱟ ᱥᱟᱢᱚᱜᱨᱤ ᱡᱩᱫᱤ ᱵᱚᱱ ᱮᱢᱟ, ᱢᱤᱫ ᱫᱤᱱ ᱦᱤᱞᱳᱜ ᱟᱹᱨᱤ ᱞᱮᱠᱟᱛᱮ ᱛᱤᱸᱜᱩᱱᱟ᱾ ᱚᱱᱟᱛᱮ ᱤᱧᱟᱹᱜ ᱢᱮᱱ ᱫᱚ ᱱᱚᱜᱼᱚ ᱱᱟ ᱦᱩᱨᱩᱢ ᱥᱮᱸᱜᱮᱞ ᱫᱚ ᱵᱟᱝᱵᱚᱱ ᱦᱮᱡ ᱦᱚᱪᱚᱣᱟᱜᱼᱟ᱾ ᱥᱟᱨ ᱥᱟᱹᱜᱩᱱ ᱵᱟᱯᱞᱟ ᱨᱮ ᱟᱵᱚᱣᱟᱜ ᱵᱚᱸᱜᱟ ᱥᱟᱢᱟᱱ ᱛᱩᱢᱫᱟᱜ ᱴᱟᱢᱟᱠ ᱱᱚᱣᱟ ᱜᱮᱵᱚᱱ ᱵᱮᱣᱦᱟᱨ ᱢᱟ᱾ ᱰᱤᱡᱮ ᱪᱷᱟᱯᱚᱞ ᱰᱤᱥᱠᱳ ᱰᱮᱱᱥᱟᱨ ᱪᱷᱟᱯᱨᱤ ᱫᱚ ᱵᱟᱝᱟ᱾ ᱫᱟᱫᱟ, ᱫᱮᱞᱟᱝ ᱫᱟᱫᱟ, ᱫᱮᱞᱟᱝ᱾ ᱤᱧᱟᱹᱜ ᱵᱷᱩᱞ ᱤᱠᱟᱹ ᱦᱟᱛᱟᱣ ᱠᱟᱛᱮ ᱫᱮᱞᱟᱝ ᱢᱤᱫ ᱛᱮᱞᱟᱝ ᱨᱚᱲᱟ᱾ ᱫᱤᱥᱚᱢ ᱨᱮᱱ ᱥᱟᱱᱟᱢ ᱢᱟᱹᱱᱢᱤ ᱪᱮᱴᱷᱟ ᱠᱚᱢ ᱭᱟ᱾ ᱦᱳᱭ ᱫᱟᱫᱟ᱾ ᱥᱟᱱᱟᱢ ᱢᱟᱹᱱᱢᱤ ᱪᱮᱴᱷᱟ ᱠᱚᱢ᱾ ᱟᱞᱟᱝ ᱞᱟᱝ ᱞᱟᱹᱭᱟ᱾ ᱦᱮᱸ ᱭᱟ, ᱫᱟᱫᱟ᱾ ᱮᱦᱳ ᱥᱟᱱᱛᱟᱲ, ᱞᱟᱹᱭ ᱛᱟᱢ ᱦᱚ ᱢᱟᱱᱛᱟᱨ, ᱚᱨᱮ ᱚᱨᱮ ᱥᱟᱶᱛᱟ ᱨᱮ ᱥᱟᱹᱞᱠᱟᱹᱣ ᱨᱟᱠᱟᱵ ᱟᱠᱟᱱ ᱫᱮᱵᱚᱱ ᱤᱨᱤᱡᱟ ᱦᱩᱨᱩᱢ ᱥᱮᱸᱜᱮᱞ᱾